ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱥᱟᱱᱛᱟᱞᱤ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ, ᱥᱮᱞᱮᱫ ᱟᱠᱟᱱ ᱥᱟᱱᱟᱢ ᱥᱮᱸᱜᱮᱞ ᱨᱮᱱ ᱟᱹᱭᱩᱨᱤᱭᱟᱹ ᱟᱨ ᱠᱟᱹᱢᱤᱭᱟᱹ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱤᱧ ᱥᱮᱫ ᱠᱷᱚᱱ ᱠᱷᱟᱴᱚ ᱢᱟᱪᱷᱟ ᱨᱤᱯᱳᱨᱴᱤᱝ ᱫᱚ ᱱᱚᱣᱟ ᱜᱮ, ᱱᱚᱜᱼᱚᱭ ᱱᱟᱦᱟᱜ ᱡᱟᱦᱟᱸ ᱟᱵᱚᱣᱟᱜ ᱪᱟᱞᱟᱣᱮᱱ 15 ᱛᱟᱹᱨᱤᱠᱷ ᱠᱷᱚᱱ ᱮᱦᱚᱵ ᱟᱠᱟᱱ ᱞᱤᱰᱟᱨᱥᱤᱯ ᱴᱨᱮᱱᱤᱝ ᱯᱨᱳᱜᱨᱟᱢ, ᱟᱫᱚ ᱜᱟᱯᱟ 20 ᱱᱚᱵᱷᱮᱢᱵᱚᱨ ᱟᱞᱮ ᱟᱥᱟᱢ ᱨᱮᱭᱟᱜ ᱞᱚᱠᱷᱤᱢᱯᱩᱨ ᱡᱳᱱ, ᱵᱤᱥᱥᱚᱱᱟᱛᱷ ᱡᱤᱞᱟ ᱨᱮᱭᱟᱜ ᱠᱟᱡᱤᱨᱚᱝᱜᱟ ᱦᱳᱴᱮᱞ ᱨᱮ ᱦᱩᱭᱩᱜᱼᱟ᱾ ᱟᱨ ᱚᱱᱟᱨᱮ ᱟᱹᱰᱤ ᱢᱟᱱᱚᱛᱟᱱ ᱟᱵᱚ ᱠᱮᱱᱫᱨᱤᱭᱚ ᱥᱚᱝᱡᱳᱡᱚᱠ ᱞᱚᱠᱠᱷᱤ ᱱᱟᱨᱟᱭᱚᱱ ᱠᱤᱥᱠᱩ ᱜᱚᱢᱠᱮ ᱥᱮᱴᱮᱨᱮ ᱛᱟᱦᱮᱱᱟ, ᱜᱟᱹᱰᱤ ᱨᱮ ᱢᱮᱱᱟᱭᱟ᱾ ᱟᱫᱚ ᱩᱱᱤ ᱨᱤᱥᱤᱵᱷ ᱞᱟᱹᱜᱤᱫ ᱚᱞᱨᱮᱰᱤ ᱤᱧ ᱫᱚ ᱨᱚᱝᱜᱤᱭᱟ ᱥᱴᱮᱥᱚᱱ ᱥᱩᱨ ᱨᱮᱜᱮ ᱢᱤᱱᱟᱹᱧᱟ᱾ ᱟᱨ ᱱᱚᱰᱮ ᱱᱟᱦᱟᱜ ᱯᱨᱟᱭ 1 ᱵᱟᱡᱟ ᱜᱟᱱ ᱩᱱᱤ ᱥᱮᱴᱮᱨᱚᱜᱼᱟ᱾ ᱚᱱᱠᱟᱛᱮ ᱩᱱᱤ ᱨᱤᱥᱤᱵᱷ ᱠᱟᱛᱮ ᱜᱟᱯᱟ ᱨᱚᱝᱜᱤᱭᱟ ᱠᱷᱚᱡ ᱜᱮ ᱵᱤᱥᱥᱚᱱᱟᱛᱷ ᱪᱟᱨᱤᱟᱞᱤ ᱞᱟᱹᱜᱤᱫ 8:20 ᱨᱮ ᱴᱨᱮᱱ ᱢᱮᱱᱟᱜᱼᱟ᱾ ᱟᱨ ᱚᱱᱠᱟᱛᱮ ᱜᱟᱯᱟ ᱱᱟᱦᱟᱜ ᱞᱟᱜᱽᱵᱷᱟᱜᱽ 12 ᱵᱟᱡᱟ ᱵᱤᱥᱥᱚᱱᱟᱛᱷ ᱪᱟᱨᱤᱟᱞᱤ ᱞᱮ ᱥᱮᱴᱮᱨᱚᱜᱼᱟ᱾ ᱟᱨ ᱚᱱᱠᱟᱛᱮ ᱜᱟᱯᱟᱣᱟᱜ ᱴᱨᱮᱱᱤᱝ ᱯᱨᱳᱜᱨᱟᱢ ᱨᱮᱭᱟᱜ ᱥᱟᱹᱛ ᱥᱟᱯᱲᱟᱣ ᱠᱚᱫᱚ ᱡᱚᱛᱚ ᱴᱷᱤᱠ ᱜᱮᱭᱟ᱾ ᱱᱚᱣᱟ ᱫᱚ ᱤᱧ ᱥᱮᱫ ᱠᱷᱚᱱ ᱨᱤᱯᱳᱨᱴᱤᱝ ᱞᱮᱠᱟ᱾ ᱟᱨᱦᱚᱸ ᱢᱤᱫᱴᱮᱡ ᱨᱤᱯᱳᱨᱴᱤᱝ ᱞᱮᱠᱟ, ᱥᱳᱥᱟᱞ ᱢᱤᱰᱤᱭᱟ ᱨᱮ ᱟᱞᱮ ᱟᱥᱟᱢ ᱨᱮᱭᱟᱜ ᱡᱟᱦᱟᱸ ᱢᱤᱫᱴᱮᱱ ᱯᱮᱯᱟᱨ ᱢᱮᱱᱟᱜᱼᱟ, ᱫᱟ ᱠᱨᱚᱥ ᱠᱚᱨᱮᱱᱴ, ᱚᱱᱟ ᱯᱮᱯᱟᱨ ᱨᱮ ᱩᱰᱩᱠ ᱟᱠᱟᱱᱟ ᱡᱮ RSS ᱨᱮᱱ ᱯᱨᱚᱫᱷᱟᱱ ᱢᱳᱦᱚᱱ ᱵᱷᱚᱜᱚᱵᱚᱛ 2 ᱫᱤᱱ ᱞᱟᱹᱜᱤᱫ ᱟᱥᱟᱢ ᱨᱮ ᱟᱠᱚᱣᱟᱜ ᱠᱟᱹᱢᱤ ᱦᱚᱨᱟ ᱨᱮ ᱦᱮᱡ ᱟᱠᱟᱱᱟ᱾ ᱢᱮᱱᱠᱷᱟᱱ ᱛᱤᱦᱤᱧᱟᱜ ᱯᱮᱯᱟᱨ ᱨᱮ ᱩᱰᱩᱠ ᱟᱠᱟᱱᱟ, ᱢᱳᱦᱚᱱ ᱵᱷᱚᱜᱚᱵᱚᱛ ᱮ ᱢᱮᱱᱮᱫ ᱠᱟᱱᱟ, ᱵᱷᱟᱨᱚᱛ ᱫᱤᱥᱚᱢ ᱪᱮᱛᱟᱱ ᱡᱟᱦᱟᱸᱭ ᱠᱚᱣᱟᱜ ᱫᱩᱞᱟᱹᱲ ᱟᱨ ᱜᱚᱨᱚᱡᱽ ᱥᱟᱨᱥᱟᱜᱼᱟ, ᱢᱮᱱᱟᱜ ᱠᱚᱣᱟ, ᱥᱟᱱᱟᱢ ᱦᱤᱱᱫᱩ ᱠᱟᱱᱟ ᱠᱚ᱾ ᱱᱚᱣᱟ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱜᱷᱳᱥᱚᱱᱟᱭ ᱨᱮᱭᱟᱜ ᱡᱟᱦᱟᱱ ᱡᱟᱹᱨᱩᱲ ᱵᱟᱹᱱᱩᱜᱼᱟ᱾ ᱟᱫᱚ ᱱᱚᱣᱟ ᱠᱟᱛᱷᱟ ᱛᱮ ᱢᱤᱫ ᱞᱮᱠᱟ ᱵᱩᱡᱷᱟᱹᱜ ᱠᱟᱱᱟ ᱡᱮ RSS ᱫᱚ ᱡᱟᱦᱟᱸ ᱫᱚ ᱤᱥᱟᱹᱭ ᱵᱟᱫ ᱠᱟᱛᱮ ᱥᱟᱨᱮᱡ ᱫᱚ ᱡᱚᱛᱚ, ᱤᱥᱟᱹᱭ ᱟᱨ ᱤᱥᱞᱟᱢ ᱵᱟᱫ ᱠᱟᱛᱮ ᱥᱟᱨᱮᱡ ᱫᱚ ᱡᱚᱛᱚ ᱦᱤᱱᱫᱩ ᱨᱮᱜᱮ ᱞᱮᱠᱷᱟ ᱢᱤᱫ ᱵᱚᱱ ᱨᱮᱭᱟᱜ ᱢᱟᱨᱟᱝ ᱯᱨᱚᱪᱟᱨ ᱥᱮ ᱟᱠᱚ ᱛᱟᱞᱟᱨᱮ ᱜᱟᱞᱢᱟᱨᱟᱣ ᱪᱟᱞᱟᱜ ᱠᱟᱱᱟ᱾ ᱟᱨ ᱡᱟᱦᱟᱸ ᱠᱟᱨᱚᱱ ᱛᱮ ᱱᱚᱝᱠᱟᱱᱟᱜ ᱠᱟᱛᱷᱟ ᱢᱳᱦᱚᱱ ᱵᱷᱚᱜᱚᱛ ᱮ ᱢᱮᱱᱮᱫ ᱠᱟᱱᱟ, ᱡᱮ ᱡᱟᱦᱟᱸᱭ ᱠᱚᱫᱚ ᱵᱷᱟᱨᱚᱛ ᱫᱤᱥᱚᱢ ᱪᱮᱛᱟᱱ ᱨᱮ ᱫᱩᱞᱟᱹᱲ ᱟᱨ ᱜᱚᱨᱚᱡᱽ ᱢᱮᱱᱟᱜ ᱛᱟᱠᱚᱣᱟ, ᱩᱱᱠᱩ ᱥᱟᱱᱟᱢ ᱠᱚᱫᱚ ᱦᱤᱱᱫᱩ ᱠᱟᱱ ᱜᱮᱭᱟ ᱠᱚ᱾ ᱢᱮᱱᱠᱷᱟᱱ ᱱᱚᱣᱟ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱟᱹᱫᱤᱵᱟᱹᱥᱤ ᱠᱚᱫᱚ ᱪᱮᱫ ᱞᱮᱠᱟᱨᱮ ᱦᱤᱱᱫᱩ ᱵᱚ ᱦᱩᱭᱩᱜᱼᱟ? ᱠᱟᱹᱱᱩᱱᱟᱱ ᱟᱹᱫᱤᱵᱟᱹᱥᱤ ᱫᱚ ᱦᱤᱱᱫᱩ ᱵᱚ ᱵᱟᱝ ᱠᱟᱱᱟ᱾ ᱚᱱᱟ ᱦᱤᱱᱫᱩ ᱢᱮᱨᱮᱡᱽ ᱮᱠᱴ, ᱡᱟᱦᱟᱸ ᱫᱚ 1955, ᱥᱮᱠᱥᱚᱱ ᱢᱮᱨᱮᱡᱽ ᱮᱠᱴ 1956 ᱨᱮ ᱥᱯᱚᱥᱴᱚ ᱚᱞ ᱟᱠᱟᱱᱟ ᱡᱮ ᱟᱹᱫᱤᱵᱟᱹᱥᱤ ᱫᱚ ᱦᱤᱱᱫᱩ ᱠᱚ ᱵᱟᱝ ᱠᱟᱱᱟ᱾ ᱮᱱ ᱨᱮᱦᱚᱸ RSS ᱫᱚ ᱟᱵᱚ ᱦᱤᱱᱫᱩ ᱵᱮᱱᱟᱣ ᱵᱚᱱ ᱨᱮᱭᱟᱜ ᱯᱩᱨᱟᱹ ᱠᱩᱨᱩᱢᱩᱴᱩ ᱠᱚ ᱪᱷᱩᱴᱟᱹᱣ ᱟᱠᱟᱱᱟ᱾ ᱢᱮᱱᱠᱷᱟᱱ ᱱᱚᱣᱟ ᱠᱟᱛᱷᱟ ᱫᱚ ᱥᱩᱯᱨᱤᱢ ᱠᱳᱨᱴ ᱦᱚᱸᱭ ᱢᱮᱱ ᱪᱩᱠᱟᱹᱣ ᱟᱠᱟᱫᱟ, ᱟᱹᱫᱤᱵᱟᱹᱥᱤ ᱫᱚ ᱦᱤᱱᱫᱩ ᱠᱚ ᱵᱟᱝ ᱠᱟᱱᱟ᱾ ᱟᱨ ᱚᱱᱟ ᱛᱟᱞᱟᱨᱮ ᱫᱷᱚᱨᱚᱢ ᱨᱮᱭᱟᱜ ᱟᱱᱫᱳᱞᱚᱱ ᱢᱤᱫ ᱦᱤᱥᱟᱹᱵ ᱛᱮ ᱢᱮᱱ ᱞᱮᱠᱷᱟᱱ ᱯᱩᱥᱴᱟᱹᱣ ᱟᱠᱟᱨ ᱛᱮᱫᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱯᱩᱨᱟᱹ ᱵᱷᱟᱨᱚᱛ ᱫᱤᱥᱚᱢ ᱨᱮ ᱫᱷᱚᱨᱚᱢ ᱨᱮᱭᱟᱜ ᱯᱨᱚᱪᱟᱨ ᱨᱮ ᱢᱮᱱᱟᱜ ᱵᱚᱱᱟ᱾ ᱟᱨ ᱥᱟᱨᱮᱡ ᱠᱚᱫᱚ ᱫᱷᱚᱨᱚᱢ ᱨᱮᱭᱟᱜ ᱪᱤᱱᱛᱟᱹ ᱢᱟ ᱵᱟᱹᱱᱩᱜ ᱜᱮ, ᱤᱱᱟᱹ ᱥᱟᱞᱟᱜ ᱥᱚᱢᱟᱡᱽ ᱟᱨ ᱮᱢᱟᱱᱟᱜ ᱨᱮᱭᱟᱜ ᱪᱤᱱᱛᱟᱹ ᱦᱚᱸ ᱵᱟᱹᱱᱩᱜᱼᱟ᱾ ᱟᱫᱚ ᱚᱱᱟᱛᱮ ᱵᱩᱡᱷᱟᱹᱜ ᱠᱟᱱᱟ ᱥᱟᱹᱨᱤᱜᱮ ᱟᱹᱫᱤᱵᱟᱹᱥᱤ ᱥᱚᱢᱟᱡᱽ ᱫᱚ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱭᱟᱜ ᱟᱹᱭᱩᱨ ᱛᱮ ᱱᱚᱣᱟ ᱠᱟᱹᱢᱤ ᱦᱚᱨᱟ ᱡᱩᱫᱤ ᱵᱟᱭ ᱮᱦᱚᱵ ᱠᱚᱜᱼᱟ ᱦᱩᱱᱟᱹᱝ, ᱛᱚ ᱱᱚᱣᱟ ᱥᱚᱢᱟᱡᱽ ᱫᱚ ᱵᱟᱨᱭᱟ ᱥᱚᱢᱟᱡᱽ ᱨᱮ ᱢᱚᱦᱚᱨ ᱢᱮᱴᱟᱣ ᱠᱚᱜ ᱜᱮᱭᱟ, ᱦᱤᱱᱫᱩ ᱥᱚᱢᱟᱡᱽ ᱟᱨ ᱤᱥᱟᱹᱭ ᱥᱚᱢᱟᱡᱽ ᱨᱮ᱾ ᱟᱨ ᱱᱤᱛ ᱦᱚᱸ ᱚᱱᱟ ᱯᱚᱨᱤᱥᱛᱷᱤᱛᱤ ᱨᱮᱜᱮ ᱢᱮᱱᱟᱜᱼᱟ᱾ ᱠᱟᱨᱚᱱ ᱟᱵᱚᱣᱟᱜ ᱢᱟᱨᱮ ᱥᱚᱢᱟᱡᱽ ᱵᱮᱵᱚᱥᱛᱷᱟ ᱨᱮᱫᱚ ᱥᱚᱢᱟᱡᱽ ᱵᱮᱵᱚᱥᱛᱷᱟ ᱫᱚ ᱚᱸᱰᱮ ᱫᱚ ᱵᱟᱹᱱᱩᱜᱼᱟ᱾ ᱥᱚᱢᱟᱡᱽ ᱵᱮᱵᱚᱥᱛᱷᱟ ᱧᱩᱛᱩᱢ ᱛᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱜᱮ ᱪᱟᱞᱟᱜ ᱠᱟᱱᱟ᱾ ᱟᱨ ᱡᱟᱦᱟᱸ ᱠᱟᱨᱚᱱ ᱛᱮ ᱥᱟᱸᱜᱮ ᱦᱚᱲ ᱫᱚ ᱠᱟᱹᱴᱤᱡ ᱵᱷᱩᱞ ᱨᱮ ᱢᱟᱨᱟᱝ ᱢᱟᱨᱟᱝ ᱥᱟᱡᱟ ᱠᱚ ᱮᱢᱟ ᱠᱚ ᱠᱟᱱᱛᱮ ᱟᱵᱚᱣᱟᱜ ᱫᱷᱚᱨᱚᱢ, ᱥᱟᱨᱱᱟ ᱫᱷᱚᱨᱚᱢ, ᱡᱟᱦᱮᱨ ᱵᱚᱸᱜᱟ, ᱢᱟᱨᱟᱝ ᱵᱩᱨᱩ ᱵᱟᱹᱜᱤ ᱠᱟᱛᱮ ᱮᱴᱟᱜ ᱡᱟᱹᱛᱤ ᱨᱮᱱ ᱵᱚᱸᱜᱟ ᱵᱩᱨᱩ ᱠᱚ ᱟᱯᱱᱟᱨᱮᱫ ᱠᱚᱣᱟ᱾ ᱟᱨ ᱚᱱᱟ ᱛᱮᱜᱮ ᱟᱵᱚ ᱱᱤᱛᱚᱜ ᱡᱟᱦᱟᱸ ᱵᱚ ᱠᱟᱹᱢᱤ ᱠᱟᱱᱟ, ᱡᱮ ᱥᱚᱢᱟᱡᱽ ᱨᱮ ᱥᱩᱫᱷᱟᱹᱨ ᱞᱟᱹᱠᱛᱤᱜᱼᱟ᱾ ᱥᱩᱫᱷᱟᱹᱨ ᱵᱮᱜᱚᱨ ᱟᱵᱚᱣᱟᱜ ᱥᱚᱢᱟᱡᱽ ᱵᱟᱧᱪᱟᱣ ᱰᱟᱦᱟᱨ ᱨᱮᱫᱚ ᱵᱟᱹᱱᱩᱜᱼᱟ᱾ ᱟᱨ ᱡᱩᱫᱤ ᱦᱚᱸ ᱥᱟᱨᱱᱟ ᱫᱷᱚᱨᱚᱢ ᱠᱳᱰ ᱵᱟᱵᱚ ᱧᱟᱢᱟ, ᱮᱸᱰᱮᱠᱷᱟᱱ ᱮᱴᱟᱜ ᱫᱷᱚᱨᱚᱢ ᱨᱮ ᱟᱵᱚ ᱫᱚᱵᱚᱱ ᱟᱫ ᱩᱛᱟᱹᱨᱚᱜᱼᱟ᱾ ᱱᱚᱣᱟ ᱫᱚ ᱯᱩᱥᱴᱟᱹᱣ ᱠᱟᱛᱷᱟ ᱠᱟᱱᱟ᱾ ᱟᱫᱚ ᱚᱱᱟᱛᱮ ᱥᱟᱨᱱᱟ ᱫᱷᱚᱨᱚᱢ ᱟᱱᱫᱳᱞᱚᱱ ᱠᱮᱴᱮᱡ ᱞᱟᱹᱜᱤᱫ ᱠᱷᱟᱡ ᱥᱚᱢᱟᱡᱽ ᱥᱩᱫᱷᱟᱹᱨ ᱨᱮᱭᱟᱜ ᱠᱟᱹᱢᱤ ᱟᱵᱚ ᱵᱞᱚᱠ ᱞᱮᱵᱮᱞ ᱨᱮ, ᱯᱚᱧᱪᱟᱭᱮᱛ ᱞᱮᱵᱮᱞ ᱨᱮ ᱟᱹᱰᱤ ᱟᱸᱴ ᱠᱟᱹᱢᱤ ᱛᱮ ᱦᱩᱭᱩᱜ ᱛᱟᱵᱚᱱᱟ ᱟᱨ ᱵᱟᱲᱦᱟᱣ ᱛᱮ ᱦᱩᱭᱩᱜ ᱛᱟᱵᱚᱱᱟ᱾ ᱠᱟᱨᱚᱱ ᱱᱤᱛ ᱡᱚᱛᱚ ᱥᱮᱫ ᱦᱚᱨ ᱫᱚᱵᱚᱱ ᱧᱮᱞ ᱢᱩᱪᱟᱹᱫ ᱠᱮᱫᱟ᱾ ᱠᱟᱨᱡᱚᱯᱟᱞᱤᱠᱟᱣᱟᱜ ᱡᱟᱦᱟᱸ ᱠᱟᱹᱢᱤ, ᱠᱟᱹᱱᱩᱱᱟᱱ ᱯᱩᱞᱤᱥ ᱯᱨᱚᱥᱟᱥᱚᱱ ᱦᱚᱸ ᱚᱱᱟ ᱵᱟᱝ ᱠᱚ ᱠᱟᱹᱢᱤ ᱠᱟᱱᱟ᱾ ᱟᱨ MLA, MP ᱡᱟᱦᱟᱸᱭ ᱢᱮᱱᱟᱜ ᱠᱚᱣᱟ, ᱢᱩᱠᱷᱭᱚ ᱢᱚᱱᱛᱨᱤ ᱢᱮᱱᱟᱜ ᱠᱚᱣᱟ, ᱨᱟᱥᱴᱨᱚᱯᱚᱛᱤ ᱢᱮᱱᱟᱜ ᱠᱚᱣᱟ, ᱱᱩᱠᱩ ᱦᱚᱸ ᱥᱟᱱᱟᱢ ᱯᱟᱨᱴᱤ ᱨᱮᱱ ᱜᱩᱞᱟᱢ ᱠᱚ ᱦᱩᱭ ᱪᱟᱵᱟᱭᱮᱱᱟ᱾ ᱟᱫᱚ ᱮᱸᱰᱮᱠᱷᱟᱱ ᱟᱵᱚᱣᱟᱜ ᱱᱚᱣᱟ ᱥᱚᱢᱟᱡᱽ ᱵᱟᱧᱪᱟᱣ ᱨᱩᱣᱟᱹᱲ ᱨᱮᱭᱟᱜ ᱩᱯᱟᱹᱭ ᱫᱚ ᱪᱮᱫ? ᱜᱚᱢᱠᱮᱭ ᱞᱟᱹᱭ ᱟᱠᱟᱫ ᱵᱚᱱᱟ, ᱟᱨ ᱚᱱᱟ ᱥᱟᱹᱨᱤ ᱠᱟᱛᱷᱟ ᱠᱟᱱᱟ, ᱮᱠᱢᱟᱛᱨᱚ ᱥᱟᱨᱮᱡ ᱟᱠᱟᱱᱟ ᱡᱚᱱᱚ ᱟᱱᱫᱳᱞᱚᱱ᱾ ᱟᱨ ᱚᱱᱟ ᱡᱚᱱᱚ ᱟᱱᱫᱳᱞᱚᱱ ᱛᱮᱜᱮ ᱟᱵᱚᱣᱟᱜ ᱡᱚᱛᱚ ᱞᱮᱠᱟᱱᱟᱜ ᱥᱟᱝᱵᱤᱫᱷᱟᱱᱤᱠ ᱚᱫᱷᱤᱠᱟᱨ, ᱟᱵᱚᱣᱟᱜ ᱩᱯᱨᱩᱢ ᱵᱟᱧᱪᱟᱣ ᱥᱟᱨᱮᱡ ᱨᱮᱭᱟᱜ ᱠᱟᱹᱢᱤ ᱦᱚᱨᱟ ᱵᱚᱱ ᱯᱩᱨᱟᱹᱣ ᱫᱟᱲᱮᱭᱟᱜᱼᱟ᱾ ᱢᱮᱱᱠᱷᱟᱱ ᱚᱱᱟ ᱡᱚᱱᱚ ᱟᱱᱫᱳᱞᱚᱱ ᱥᱚᱠᱛᱤ ᱵᱟᱲᱦᱟᱣ ᱞᱟᱹᱜᱤᱫ ᱠᱷᱟᱱ ᱫᱚ ᱥᱚᱢᱟᱡᱽ ᱨᱮ ᱥᱩᱫᱷᱟᱹᱨ ᱞᱟᱹᱠᱛᱤᱜᱼᱟ, ᱠᱟᱨᱚᱱ ᱦᱟᱥᱟ ᱵᱷᱟᱥᱟ ᱡᱟᱹᱛᱤ ᱫᱷᱚᱨᱚᱢ ᱫᱚ ᱥᱚᱢᱟᱡᱟᱜ ᱠᱟᱱᱟ᱾ ᱢᱮᱱᱠᱷᱟᱱ ᱥᱚᱢᱟᱡᱽ ᱫᱚ ᱚᱱᱟ ᱵᱟᱭ ᱠᱚᱠᱚᱭ᱾ ᱥᱚᱢᱟᱡᱽ ᱫᱚ ᱨᱩᱢᱩᱜ ᱢᱮ, ᱵᱩᱞᱩᱜ ᱢᱮ, ᱰᱟᱸᱰᱚᱢ ᱠᱚᱢ, ᱵᱟᱨᱚᱱ ᱠᱚᱢ, ᱰᱟᱹᱱ ᱧᱟᱢ ᱠᱚᱢ, ᱱᱚᱣᱟ ᱜᱮᱭ ᱠᱟᱹᱢᱤ ᱠᱟᱱᱟ᱾ ᱟᱨ ᱡᱟᱦᱟᱸ ᱠᱟᱨᱚᱱ ᱛᱮ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮᱭᱟᱜ ᱡᱚᱛᱚ ᱨᱟᱡᱽᱫᱷᱟᱱᱤ ᱨᱮ ᱜᱚᱢᱠᱮ ᱛᱤᱠᱤᱱᱟᱜ ᱟᱹᱭᱩᱨ ᱛᱮ ᱢᱟᱨᱟᱝ ᱢᱟᱨᱟᱝ ᱟᱵᱚ ᱵᱚ ᱡᱚᱱ ᱥᱚᱵᱷᱟ ᱠᱮᱫᱟ, ᱢᱮᱱᱠᱷᱟᱱ ᱥᱮᱸᱜᱮᱞ ᱨᱮᱱ ᱦᱚᱲ ᱜᱮᱵᱚ ᱥᱮᱞᱮᱫ ᱞᱮᱱᱟ, ᱥᱚᱢᱟᱡᱽ ᱫᱚ ᱵᱟᱭ ᱥᱮᱞᱮᱫ ᱞᱮᱱᱟ᱾ ᱟᱨ ᱚᱱᱟ ᱟᱠᱟᱨ ᱛᱮ ᱯᱩᱥᱴᱟᱹᱣ ᱵᱩᱡᱷᱟᱹᱜ ᱠᱟᱱᱟ ᱡᱮ ᱥᱚᱢᱟᱡᱽ ᱛᱤᱱ ᱫᱷᱟᱹᱵᱤᱡ ᱵᱟᱵᱚ ᱵᱮᱨᱮᱫ ᱫᱟᱲᱮᱣᱟᱭᱟ, ᱩᱱ ᱫᱷᱟᱹᱵᱤᱡ ᱟᱵᱚᱣᱟᱜ ᱡᱚᱱᱚ ᱟᱱᱫᱳᱞᱚᱱ ᱫᱚ ᱵᱟᱭ ᱥᱚᱯᱷᱚᱞᱚᱜᱼᱟ᱾ ᱟᱨ ᱚᱱᱟ ᱡᱚᱱᱚ ᱟᱱᱫᱳᱞᱚᱱ ᱥᱚᱯᱷᱚᱞ ᱞᱟᱹᱜᱤᱫ ᱠᱷᱟᱱ ᱫᱚ ᱥᱚᱢᱟᱡᱽ ᱨᱮ ᱥᱩᱫᱷᱟᱹᱨ ᱠᱟᱹᱢᱤ ᱥᱟᱨᱥᱟᱣ ᱜᱮ ᱡᱟᱹᱨᱩᱲ ᱟᱵᱚᱱᱟ᱾ ᱟᱫᱚ ᱢᱟ ᱜᱚᱢᱠᱮ ᱠᱚ, ᱤᱧ ᱥᱮᱫ ᱠᱷᱚᱱ ᱠᱷᱟᱴᱚ ᱢᱟᱪᱷᱟ ᱨᱤᱯᱳᱨᱴ ᱥᱟᱞᱟᱜ ᱵᱤᱪᱟᱹᱨ ᱱᱚᱰᱮ ᱜᱤᱧ ᱛᱷᱩᱠᱩᱢ ᱠᱮᱜᱼᱟ᱾ ᱥᱟᱱᱟᱢ ᱠᱚ ᱟᱹᱰᱤ ᱟᱭᱢᱟ ᱥᱟᱨᱦᱟᱣ ᱟᱨ ᱡᱚᱦᱟᱨ᱾ ᱦᱮᱸ, ᱥᱚᱨᱚᱱ ᱜᱚᱢᱠᱮ, ᱟᱹᱰᱤ ᱟᱹᱰᱤ ᱥᱟᱨᱦᱟᱣ ᱟᱨ ᱟᱹᱰᱤ ᱱᱟᱯᱟᱭ ᱛᱮ ᱟᱢᱟᱜ ᱟᱲᱟᱝ ᱟᱸᱡᱚᱢᱮᱱᱟ᱾ ᱟᱫᱚ ᱜᱚᱢᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱦᱮᱞᱳ᱾ ᱦᱳᱭ, ᱟᱸᱡᱚᱢᱚᱜ ᱠᱟᱱᱟ᱾ ᱟᱫᱚ ᱤᱧ ᱦᱚᱸ, ᱤᱧ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ ᱥᱟᱱᱛᱟᱲ ᱯᱟᱨᱜᱟᱱᱟ ᱯᱚᱨᱢᱚᱱᱰᱚᱞ ᱢᱚᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱡᱟᱦᱟᱸᱞᱮᱠᱟ ᱱᱤᱛ ᱨᱤᱯᱳᱨᱴ ᱜᱚᱢᱠᱮᱢ ᱞᱟᱹᱭ ᱠᱮᱫ, ᱱᱚᱣᱟ ᱫᱚ ᱟᱹᱰᱤ ᱥᱟᱹᱨᱤᱭᱟᱜ ᱠᱟᱱ ᱜᱮᱭᱟ᱾ ᱚᱱᱟ ᱞᱮᱠᱟ ᱛᱮᱜᱮ ᱱᱤᱛ ᱟᱵᱚ ᱜᱚᱢᱠᱮ ᱦᱚᱸ ᱡᱟᱭ ᱢᱮᱱ ᱠᱟᱫ ᱵᱚᱱ, ᱱᱤᱛ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ᱾ ᱱᱚᱣᱟ ᱞᱮᱠᱟᱛᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱟᱨ ᱱᱟᱥᱟ ᱢᱩᱠᱛ ᱥᱚᱢᱟᱡᱽ ᱟᱨ ᱱᱚᱣᱟ ᱵᱷᱳᱴ ᱨᱮᱦᱚᱸ ᱥᱩᱫᱷᱟᱹᱨ᱾ ᱛᱚ ᱱᱚᱣᱟ ᱨᱮ ᱡᱚᱛᱚ ᱠᱷᱚᱡ ᱱᱤᱛᱚᱜ ᱫᱚ ᱟᱵᱚ ᱯᱚᱧᱪᱟᱭᱮᱛ ᱨᱮ ᱟᱵᱚᱛᱮ ᱱᱤᱛᱚᱜ ᱟᱯᱱᱟ ᱟᱯᱱᱤ ᱯᱚᱧᱪᱟᱭᱮᱛ ᱨᱮ ᱟᱵᱚᱨᱮ ᱢᱚᱡᱽ ᱥᱴᱩᱰᱮᱱᱴ ᱡᱟᱹᱥᱛᱤ ᱠᱟᱭᱛᱮ ᱧᱟᱢ ᱠᱚ ᱦᱩᱭᱩᱜᱼᱟ ᱟᱨ ᱜᱟᱛᱮ ᱠᱚ ᱦᱩᱭᱩᱜᱼᱟ᱾ ᱱᱚᱣᱟ ᱱᱤᱛ ᱠᱟᱛᱷᱟ ᱚᱠᱟ ᱞᱟᱹᱭ ᱠᱮᱫ, ᱱᱚᱣᱟ ᱫᱚ ᱱᱤᱛ ᱟᱛᱳ ᱟᱛᱳ ᱯᱚᱧᱪᱟᱭᱮᱛ ᱨᱮ ᱱᱚᱣᱟ ᱠᱚ ᱠᱟᱛᱷᱟ ᱥᱴᱩᱰᱮᱱᱴ ᱛᱟᱞᱟᱨᱮ ᱟᱨ ᱵᱩᱫᱽᱫᱷᱤᱡᱤᱵᱤ ᱠᱚ, ᱪᱟᱹᱠᱨᱤ ᱡᱤᱵᱤ ᱠᱚᱫᱚ ᱩᱱᱟᱹᱜ, ᱩᱱᱠᱩ ᱦᱚᱸ ᱚᱱᱟ ᱠᱷᱚᱡ ᱡᱟᱹᱥᱛᱤ ᱠᱟᱭ ᱫᱚ ᱱᱤᱛᱚᱜ ᱟᱵᱚ ᱦᱟᱨ ᱯᱚᱧᱪᱟᱭᱮᱛ ᱨᱮ ᱥᱴᱩᱰᱮᱱᱴ ᱜᱟᱛᱮ ᱠᱟᱛᱮ ᱟᱨ ᱢᱚᱦᱤᱞᱟ ᱠᱚ ᱥᱚᱥᱚᱠᱛᱤᱠᱚᱨᱚᱱ, ᱩᱱᱠᱩ ᱦᱚᱸ ᱱᱚᱣᱟ ᱠᱚ ᱠᱟᱛᱷᱟ ᱵᱩᱡᱷᱟᱹᱣ ᱦᱚᱪᱚ ᱠᱚ ᱛᱚᱵᱮ ᱟᱹᱱᱤᱡ ᱜᱮ ᱟᱵᱚ ᱡᱚᱱ ᱥᱚᱠᱛᱤ, ᱫᱷᱚᱱ ᱥᱚᱠᱛᱤ ᱟᱨ ᱵᱷᱳᱴ ᱥᱚᱠᱛᱤ ᱟᱨ ᱡᱚᱱ ᱟᱱᱫᱳᱞᱚᱱ ᱟᱵᱚ ᱢᱟᱨᱟᱝ ᱡᱩᱢᱤᱫ ᱠᱟᱛᱮ ᱠᱮᱴᱮᱡ ᱛᱤᱸᱜᱩᱜ ᱛᱟᱵᱚᱱᱟ᱾ ᱟᱨ ᱵᱟᱝᱠᱷᱟᱱ ᱱᱚᱣᱟ ᱠᱚ ᱞᱮᱠᱟᱛᱮ ᱵᱟᱵᱚᱱ ᱠᱟᱹᱢᱤ ᱞᱮᱠᱷᱟᱱ ᱱᱚᱣᱟ ᱨᱮ ᱥᱚᱯᱷᱚᱞᱛᱟ ᱦᱤᱡᱩᱜ ᱛᱷᱚᱲᱟ ᱫᱤᱠᱠᱟᱛ ᱦᱩᱭᱩᱜᱼᱟ᱾ ᱢᱮᱱᱠᱷᱟᱱ ᱱᱤᱛᱚᱜ ᱤᱧ ᱧᱮᱞ ᱠᱮᱫᱟ ᱫᱟᱬᱟ ᱵᱟᱲᱟᱭ ᱨᱮ, ᱤᱧᱟᱹᱜ ᱯᱚᱧᱪᱟᱭᱮᱛ ᱨᱮᱜᱮ ᱤᱧ ᱱᱚᱣᱟᱧ ᱵᱩᱡᱷᱟᱹᱣ ᱠᱮᱫ ᱠᱚᱣᱟ ᱡᱮ, ᱟᱨ ᱠᱚ ᱵᱩᱡᱷᱟᱹᱣ ᱠᱮᱫᱟ ᱡᱮ ᱛᱤᱱᱟᱹᱜ ᱛᱤᱱᱟᱹᱜ ᱥᱴᱩᱰᱮᱱᱴ ᱠᱚ ᱟᱯᱮ ᱱᱤᱛᱚᱜ ᱟᱯᱮ ᱟᱛᱳ ᱨᱮ ᱦᱮᱱᱟᱜ᱾ ᱟᱫᱚ ᱵᱮᱥ ᱜᱮᱠᱚ ᱞᱟᱹᱭ ᱠᱮᱫᱟ, ᱵᱚᱞᱮ ᱵᱟᱝ ᱤᱱᱟᱹᱜ ᱜᱟᱱ ᱜᱨᱮᱡᱩᱭᱮᱥᱚᱱ ᱤᱱᱟᱹᱜ᱾ ᱟᱫᱚ ᱢᱤᱫᱴᱮᱱ ᱱᱤᱛᱚᱜ ᱵᱮᱥ ᱥᱩᱨ ᱫᱤᱱ ᱜᱨᱮᱡᱩᱭᱮᱥᱚᱱ ᱠᱟᱫᱟᱭ ᱤᱧᱟᱹᱜ ᱯᱚᱧᱪᱟᱭᱮᱛ ᱨᱮ, ᱩᱱᱤ ᱥᱚᱸᱜᱮ ᱞᱤᱧ ᱜᱚᱞᱯᱚ ᱠᱮᱫᱟ ᱡᱮ ᱱᱚᱜᱼᱚᱭ ᱱᱚᱣᱟ ᱯᱟᱹᱨᱥᱤ ᱡᱤᱛᱠᱟᱹᱨᱤ ᱡᱤᱣᱮᱫ ᱵᱚᱸᱜᱮ ᱥᱟᱞᱠᱷᱟᱱ ᱢᱩᱨᱢᱩ ᱚᱠᱟ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ᱾ ᱪᱮᱫ ᱟᱢ ᱢᱟ ᱱᱤᱛᱚᱜ ᱜᱨᱮᱡᱩᱭᱮᱥᱚᱱ ᱠᱚᱲᱟ ᱠᱟᱱᱟ, ᱱᱚᱣᱟ ᱠᱟᱛᱷᱟ ᱴᱷᱤᱠᱮᱢ ᱢᱮᱱᱫᱟ ᱥᱮ ᱵᱟᱝ? ᱟᱨ ᱱᱤᱛᱚᱜ ᱱᱟᱥᱟᱢᱩᱠ ᱥᱚᱢᱟᱡᱽ ᱟᱵᱚ ᱟᱛᱳ ᱨᱮ ᱪᱷᱩᱛ ᱪᱷᱟᱹᱴᱭᱟᱹᱨ, ᱵᱤᱦᱟᱹ ᱵᱟᱯᱞᱟ, ᱵᱷᱚᱡᱽ ᱵᱷᱟᱸᱰᱟᱱ ᱨᱮ ᱱᱚᱣᱟ ᱴᱷᱤᱠ ᱠᱟᱛᱷᱟ ᱞᱮᱠᱟᱢ ᱟᱹᱭᱠᱟᱹᱣ ᱫᱟ ᱥᱮ ᱵᱟᱝ? ᱟᱫᱚ ᱟᱹᱞᱤᱧ ᱛᱟᱞᱟᱨᱮ ᱜᱟᱞᱢᱟᱨᱟᱣ ᱟᱹᱰᱤ ᱵᱮᱥᱮ ᱵᱩᱡᱷᱟᱹᱣ ᱠᱮᱫᱟ᱾ ᱩᱱᱤ ᱫᱚ ᱢᱮᱱᱫᱟ, ᱵᱟᱝ, ᱱᱤᱛᱚᱜ ᱡᱩᱜᱽ ᱵᱚᱫᱚᱞᱚᱜ ᱠᱟᱱ ᱞᱮᱠᱟᱛᱮ ᱱᱤᱛᱚᱜ ᱫᱚ ᱱᱚᱣᱟ ᱱᱟᱥᱟ ᱫᱚ ᱟᱵᱚ ᱠᱚᱣᱟᱜ ᱥᱚᱢᱟᱡᱽ ᱨᱮ ᱚᱠᱟ ᱡᱩᱜᱽ ᱡᱩᱜᱽ ᱠᱷᱚᱱ ᱪᱟᱞᱟᱣ ᱦᱤᱡᱩᱜ ᱠᱟᱱ, ᱱᱚᱣᱟ ᱫᱚ ᱤᱱᱠᱟᱹᱭ ᱛᱮᱜᱮ ᱦᱩᱭᱩᱜᱼᱟ᱾ ᱟᱨ ᱱᱤᱛᱚᱜ ᱟᱛᱳ ᱨᱮ ᱥᱤᱠᱠᱷᱤᱛ ᱢᱟᱹᱡᱷᱤ ᱵᱮᱜᱚᱨ ᱫᱚ ᱟᱵᱚᱣᱟᱜ ᱥᱚᱢᱟᱡᱽ ᱢᱟᱨᱥᱟᱞ ᱰᱟᱦᱟᱨ ᱵᱟᱭ ᱟᱯᱱᱟᱨᱟ᱾ ᱟᱫᱚ ᱢᱟ ᱱᱚᱜᱼᱚ ᱱᱚᱝᱠᱟ ᱴᱷᱤᱠ ᱜᱮ, ᱟᱫᱚ ᱡᱤᱢᱟᱹ ᱡᱚᱛᱚ ᱮᱢ ᱠᱟᱜ ᱵᱚᱱ ᱱᱤᱛ ᱫᱚ ᱯᱚᱧᱪᱟᱭᱮᱛ ᱞᱮᱵᱮᱞ ᱨᱮᱜᱮ ᱱᱤᱛ ᱡᱟᱹᱥᱛᱤ ᱠᱟᱭ ᱟᱵᱚ ᱠᱟᱹᱢᱤ ᱦᱩᱭᱩᱜᱼᱟ᱾ ᱟᱨ ᱟᱛᱳ ᱨᱮᱱ ᱦᱚᱲ ᱱᱤᱛ ᱵᱮᱵᱚᱦᱟᱨ ᱠᱚ ᱦᱩᱭᱩᱜᱼᱟ, ᱵᱟᱝᱠᱷᱟᱱ ᱥᱟᱹᱨᱤᱜᱮ ᱱᱤᱛᱚᱜ ᱫᱚ ᱧᱮᱞᱚᱜ ᱠᱟᱱᱟ ᱦᱤᱱᱫᱩ ᱵᱚᱱ ᱜᱮᱭᱟ ᱠᱚ ᱟᱨ ᱠᱚ ᱤᱥᱟᱹᱭ ᱵᱚᱱᱟ᱾ ᱟᱵᱚ ᱠᱚᱣᱟᱜ ᱢᱟᱨᱮ ᱢᱟᱹᱡᱷᱤ ᱛᱷᱟᱱ ᱡᱟᱦᱮᱨ ᱛᱷᱟᱱ ᱫᱚ ᱪᱟᱵᱟᱜ ᱦᱚᱨ ᱨᱮᱜᱮ ᱥᱮᱴᱮᱨ ᱟᱠᱟᱱᱟ᱾ ᱢᱟ ᱜᱚᱢᱠᱮ, ᱤᱧ ᱥᱮᱫ ᱠᱷᱚᱱ ᱜᱚᱢᱠᱮ ᱛᱟᱹᱠᱤᱱ ᱠᱤᱱ ᱡᱚᱲᱟᱣ ᱟᱠᱟᱱ, ᱢᱟ ᱡᱚᱛᱚ ᱜᱮ ᱥᱮᱸᱜᱮᱞ ᱡᱚᱦᱟᱨ᱾ ᱜᱚᱢᱠᱮ, ᱟᱸᱡᱚᱢ ᱞᱮᱱᱟ ᱥᱮ ᱵᱟᱝ? ᱮᱛᱚ ᱠᱚᱢᱯᱚᱱᱚᱜ ᱛᱤᱧᱟᱹ ᱱᱚᱣᱟ ᱢᱳᱵᱟᱭᱤᱞ᱾ ᱦᱮᱸ ᱢᱟ᱾ ᱢᱟ ᱡᱚᱦᱟᱨ᱾ ᱟᱹᱰᱤ ᱵᱮᱥ ᱟᱸᱡᱚᱢ ᱠᱟᱱᱟ᱾ ᱟᱪᱪᱷᱟ, ᱤᱧ ᱵᱤᱢᱚ ᱢᱩᱨᱢᱩ᱾ ᱟᱫᱚ ᱱᱚᱣᱟ ᱛᱮᱦᱮᱧᱟᱜ ᱱᱚᱣᱟ ᱥᱤᱸᱜᱟᱹᱲ ᱡᱩᱢ ᱢᱤᱴᱤᱝ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱱᱚᱣᱟ ᱡᱩᱢ ᱨᱮ ᱥᱮᱞᱮᱫ ᱟᱠᱟᱱ ᱡᱮᱛᱮ ᱥᱮᱸᱜᱮᱞ ᱱᱮᱛᱟ ᱠᱟᱨᱡᱽᱠᱟᱨᱛᱟ ᱡᱮᱛᱮ ᱠᱚᱜᱮ ᱥᱮᱸᱜᱮᱞ ᱡᱚᱦᱟᱨ᱾ ᱟᱫᱚ ᱱᱚᱣᱟ ᱞᱟᱦᱟᱛᱮ ᱡᱟᱦᱟᱸ ᱥᱚᱦᱟᱱ ᱦᱮᱢᱵᱨᱚᱢ ᱟᱨ ᱢᱟᱫᱟᱱ ᱢᱩᱨᱢᱩ ᱡᱟᱦᱟᱸ ᱠᱟᱛᱷᱟ ᱠᱚᱠᱤᱱ ᱞᱟᱹᱭ ᱠᱮᱫ, ᱟᱹᱰᱤ ᱥᱟᱨᱦᱟᱣ᱾ ᱟᱫᱚ ᱤᱧ ᱱᱚᱣᱟ ᱟᱵᱚᱣᱟᱜ ᱡᱟᱦᱟᱸ ᱥᱮᱸᱜᱮᱞ ᱯᱷᱟᱱᱰ ᱨᱮᱭᱟᱜ ᱨᱤᱯᱳᱨᱴ ᱤᱧ ᱞᱟᱹᱭᱟ᱾ ᱟᱫᱚ ᱱᱚᱣᱟ ᱱᱤᱭᱟᱹ ᱫᱷᱟᱣ ᱱᱚᱣᱟ ᱱᱚᱜᱼᱚᱭ ᱱᱚᱵᱷᱮᱢᱵᱚᱨ ᱢᱟᱹᱦᱤᱱᱟ ᱪᱟᱞᱟᱜ ᱠᱟᱱᱟ, ᱟᱨ ᱱᱚᱣᱟ ᱨᱮ 10 ᱦᱚᱲ ᱱᱟᱦᱟᱜ ᱵᱚᱱ ᱵᱷᱮᱡᱟ ᱟᱠᱟᱜᱼᱟ ᱥᱮᱸᱜᱮᱞ ᱯᱷᱟᱱᱰ ᱨᱮ᱾ ᱟᱫᱚ ᱩᱱᱠᱩᱣᱟᱜ ᱧᱩᱛᱩᱢᱤᱧ ᱞᱟᱹᱭᱟ᱾ ᱛᱚ ᱱᱚᱰᱮ 2 ᱱᱚᱵᱷᱮᱢᱵᱚᱨ ᱨᱮ ᱵᱷᱮᱡᱟ ᱟᱠᱟᱫ ᱨᱟᱢ ᱱᱟᱨᱟᱭᱚᱱ ᱧᱩᱛᱩᱢ ᱛᱮ᱾ ᱟᱫᱚ ᱨᱟᱢ ᱱᱟᱨᱟᱭᱚᱱ ᱚᱠᱚᱭ ᱠᱟᱱᱟᱭ, ᱟᱨ ᱡᱟᱦᱟᱸᱭ ᱟᱵᱚ ᱛᱟᱞᱟ ᱠᱷᱚᱱ ᱵᱚᱱ ᱵᱟᱲᱟᱭ ᱠᱷᱟᱱ ᱞᱟᱹᱭ ᱢᱟ᱾ ᱩᱱᱤ ᱫᱚ ᱱᱚᱰᱮ ᱨᱮᱡᱤᱥᱴᱨᱮᱥᱚᱱ ᱦᱚᱸ ᱛᱟᱭ ᱵᱟᱹᱱᱩᱜᱼᱟ, ᱞᱮᱠᱤᱱ ᱱᱚᱣᱟ ᱮᱠᱟᱣᱩᱱᱴ ᱨᱮ ᱵᱷᱮᱡᱟ ᱟᱠᱟᱱᱟ ᱱᱚᱣᱟ᱾ ᱨᱟᱢᱱᱟᱨᱟᱭᱚᱱ ᱧᱩᱛᱩᱢ ᱛᱮ 1000 ᱴᱟᱠᱟ 2 ᱱᱚᱵᱷᱮᱢᱵᱚᱨ ᱨᱮ᱾ ᱱᱮᱠᱥᱴ ᱢᱮᱱᱟᱭᱟ ᱢᱟᱝᱜᱟᱞ ᱯᱟᱲᱤᱭᱟ, 3 ᱱᱚᱵᱷᱮᱢᱵᱚᱨ ᱨᱮ ᱵᱷᱮᱡᱟ ᱟᱠᱟᱫ 1000 ᱴᱟᱠᱟ, ᱢᱟᱝᱜᱟᱞ ᱯᱟᱲᱤᱭᱟ, ᱡᱟᱢᱥᱮᱫᱽᱯᱩᱨ᱾ ᱟᱨ ᱚᱱᱟ ᱯᱚᱨᱮ ᱱᱮᱠᱥᱴ ᱢᱮᱱᱟᱭᱟ 4 ᱱᱚᱵᱷᱮᱢᱵᱚᱨ ᱨᱮ, ᱟᱨ ᱨᱚᱵᱤ ᱱᱟᱨᱟᱭᱚᱱ ᱥᱚᱨᱮᱱ ᱵᱷᱩᱵᱽᱱᱮᱥᱚᱨ ᱠᱷᱚᱱ, ᱱᱩᱭ 500 ᱨᱩᱯᱤᱭᱟ ᱵᱷᱮᱡᱟ ᱟᱠᱟᱫᱼᱟ᱾ ᱱᱮᱠᱥᱴ ᱢᱮᱱᱟᱭᱟ ᱱᱩᱭ ᱵᱟᱜᱽᱨᱟᱭ, ᱟᱨ ᱵᱟᱜᱽᱨᱟᱭ ᱵᱷᱮᱡᱟ ᱟᱠᱟᱫ 5 ᱱᱚᱵᱷᱮᱢᱵᱚᱨ ᱨᱮ 1000 ᱴᱟᱠᱟ᱾ ᱟᱫᱚ ᱵᱟᱜᱽᱨᱟᱭ ᱚᱠᱚᱭ ᱠᱟᱱᱟᱭ? ᱢᱟᱲᱟᱝ ᱦᱚᱸ ᱵᱟᱜᱽᱨᱟᱭ ᱠᱷᱟᱹᱞᱤ ᱧᱩᱛᱩᱢ ᱛᱮᱜᱮ ᱚᱞ ᱟᱠᱟᱱᱟ, ᱞᱮᱠᱤᱱ ᱚᱠᱚᱭ ᱠᱟᱱᱟᱭ ᱚᱱᱟ ᱦᱚᱸᱵᱚᱱ ᱞᱟᱹᱭᱟ ᱡᱩᱫᱤ ᱵᱚᱱ ᱵᱟᱲᱟᱭ ᱠᱷᱟᱱ᱾ ᱛᱚ ᱵᱟᱜᱽᱨᱟᱭ ᱧᱩᱛᱩᱢ ᱛᱮ ᱢᱟᱲᱟᱝ ᱢᱟᱹᱦᱱᱟᱹ ᱵᱷᱮᱡᱟ ᱞᱮᱫᱼᱟ, ᱱᱤᱭᱟᱹ ᱫᱷᱟᱣ ᱦᱚᱸ 1000 ᱴᱟᱠᱟ ᱵᱷᱮᱡᱟ ᱟᱠᱟᱫᱼᱟ᱾ ᱟᱪᱪᱷᱟ, ᱱᱮᱠᱥᱴ ᱢᱮᱱᱟᱭᱟ ᱠᱩᱱᱩᱨᱟᱢ ᱵᱟᱥᱠᱮ ᱡᱟᱢᱥᱮᱫᱽᱯᱩᱨ ᱠᱷᱚᱱ, ᱟᱨ ᱱᱩᱭ 1000 ᱴᱟᱠᱟᱭ ᱵᱷᱮᱡᱟ ᱟᱠᱟᱫᱼᱟ 11 ᱱᱚᱵᱷᱮᱢᱵᱚᱨ᱾ ᱟᱨ ᱱᱮᱠᱥᱴ ᱢᱮᱱᱟᱭᱟ ᱢᱚᱛᱤᱞᱟᱞ ᱥᱚᱨᱮᱱ, ᱥᱚᱱᱚ ᱯᱨᱚᱠᱷᱚᱸᱰ, ᱯᱚᱥᱪᱤᱢ ᱥᱤᱝᱵᱷᱩᱢ ᱠᱷᱚᱱ, ᱟᱨ 13 ᱱᱚᱵᱷᱮᱢᱵᱚᱨ ᱨᱮ ᱱᱩᱭ 500 ᱴᱟᱠᱟᱭ ᱵᱷᱮᱡᱟ ᱟᱠᱟᱫᱼᱟ᱾ ᱟᱨ ᱱᱮᱠᱥᱴ ᱢᱮᱱᱟᱭᱟ ᱢᱟᱝᱜᱟᱞ ᱴᱩᱰᱩ, ᱟᱨ ᱡᱟᱢᱥᱮᱫᱽᱯᱩᱨ ᱠᱷᱚᱱ᱾ ᱛᱚ ᱢᱟᱝᱜᱟᱞ ᱴᱩᱰᱩ ᱦᱚᱸ 15 ᱱᱚᱵᱷᱮᱢᱵᱚᱨ ᱨᱮ ᱵᱷᱮᱡᱟ ᱟᱠᱟᱫ 1000 ᱴᱟᱠᱟ᱾ ᱱᱮᱠᱥᱴ ᱢᱮᱱᱟᱭᱟ 17 ᱱᱚᱵᱷᱮᱢᱵᱚᱨ ᱨᱮ ᱵᱷᱮᱡᱟ ᱟᱠᱟᱫ ᱨᱟᱛᱟᱱ ᱴᱩᱰᱩ, ᱱᱩᱭ ᱫᱚ ᱫᱷᱟᱱᱤᱭᱟᱠᱷᱟᱞᱤ ᱵᱞᱚᱠ, ᱦᱩᱜᱽᱞᱤ ᱡᱤᱞᱟ, ᱳᱭᱮᱥᱴ ᱵᱮᱝᱜᱚᱞ, ᱱᱩᱭ 500 ᱴᱟᱠᱟᱭ ᱵᱷᱮᱡᱟ ᱟᱠᱟᱫᱼᱟ᱾ ᱱᱮᱠᱥᱴ ᱢᱮᱱᱟᱭᱟ 9 ᱱᱚᱵᱷᱮᱢᱵᱚᱨ ᱨᱮ ᱵᱷᱮᱡᱟ ᱟᱠᱟᱫ ᱥᱩᱥᱤᱞ ᱠᱩᱢᱟᱨ, ᱱᱩᱭ 500 ᱴᱟᱠᱟᱭ ᱵᱷᱮᱡᱟ ᱟᱠᱟᱫᱼᱟ᱾ ᱟᱫᱚ ᱥᱩᱥᱤᱞ ᱠᱩᱢᱟᱨ ᱫᱚ ᱱᱚᱰᱮ ᱨᱮᱡᱤᱥᱴᱨᱮᱥᱚᱱ ᱨᱮᱫᱚ ᱵᱟᱹᱱᱩᱜ ᱮᱭᱟ, ᱞᱮᱠᱤᱱ ᱱᱩᱭᱟᱜ ᱧᱩᱛᱩᱢ ᱛᱮ ᱱᱚᱰᱮ ᱮᱠᱟᱣᱩᱱᱴ ᱨᱮ ᱦᱮᱡ ᱟᱠᱟᱱᱟ ᱥᱩᱥᱤᱞ ᱠᱩᱢᱟᱨ, 500 ᱨᱩᱯᱤᱭᱟ, 9 ᱱᱚᱵᱷᱮᱢᱵᱚᱨ᱾ ᱟᱫᱚ ᱚᱠᱚᱭ ᱠᱟᱱᱟᱢ ᱛᱟᱵᱚ? ᱟᱨ ᱟᱵᱚ ᱛᱟᱞᱟ ᱠᱷᱚᱱ ᱵᱟᱲᱟᱭ ᱠᱷᱟᱱ ᱯᱮ ᱞᱟᱹᱭᱟ᱾ ᱱᱮᱠᱥᱴ ᱢᱮᱱᱟᱭᱟ ᱠᱟᱢᱞᱟ᱾ ᱛᱚ ᱠᱟᱢᱞᱟ ᱧᱩᱛᱩᱢ ᱛᱮ 1400 ᱨᱩᱯᱤᱭᱟ ᱦᱮᱡ ᱟᱠᱟᱱᱟ 14 ᱱᱚᱵᱷᱮᱢᱵᱚᱨ ᱨᱮ᱾ ᱟᱫᱚ ᱠᱟᱢᱞᱟ ᱦᱟᱜ ᱦᱚᱸ ᱨᱮᱡᱤᱥᱴᱟᱨ ᱫᱚ ᱵᱟᱹᱱᱩᱜᱼᱟ᱾ ᱟᱨ ᱠᱟᱢᱞᱟ ᱚᱠᱚᱭ ᱠᱟᱱᱟᱭ? ᱠᱷᱟᱹᱞᱤ ᱠᱟᱢᱞᱟ ᱜᱮ ᱧᱮᱞᱚᱜ ᱠᱟᱱᱟ᱾ 1400 ᱨᱮᱯᱮ ᱦᱮᱡ ᱟᱠᱟᱱᱟ᱾ ᱟᱫᱚ ᱱᱩᱠᱩ ᱠᱚ ᱵᱟᱝ ᱵᱟᱰᱟᱭ ᱠᱚᱣᱟᱜ ᱱᱟᱦᱟᱜ ᱚᱠᱚᱭ ᱠᱚ ᱵᱚᱱ ᱵᱟᱰᱟᱭ ᱠᱷᱟᱱ ᱞᱟᱹᱭ ᱢᱟ᱾ ᱟᱫᱚ ᱡᱮᱛᱮ ᱨᱮ ᱱᱚᱣᱟ ᱢᱟᱹᱦᱤᱱᱟ 10 ᱦᱚᱲ ᱵᱚᱱ ᱵᱷᱮᱡᱟ ᱟᱠᱟᱜᱼᱟ᱾ ᱟᱫᱚ ᱡᱮᱛᱮ ᱨᱮ 8400 ᱨᱩᱯᱤᱭᱟ᱾ ᱟᱫᱚ ᱱᱤᱛᱚᱜ ᱟᱵᱚᱣᱟᱜ ᱯᱷᱟᱱᱰ ᱨᱮ ᱢᱮᱱᱟᱜᱼᱟ 57,900᱾ ᱛᱚ 57,900 ᱢᱮᱱᱟᱜᱼᱟ᱾ ᱟᱫᱚ ᱵᱟᱹᱠᱤ ᱛᱟᱵᱚ ᱟᱨᱦᱚᱸ ᱟᱹᱰᱤ ᱜᱟᱱ ᱢᱮᱱᱟᱜ ᱵᱚᱣᱟ᱾ ᱟᱫᱚ ᱢᱟ ᱵᱟᱹᱠᱤ ᱠᱚ ᱱᱚᱝᱠᱟ ᱵᱚᱱ ᱵᱷᱮᱡᱟ ᱤᱫᱤ ᱢᱟᱜᱮ᱾ ᱟᱨ ᱛᱤᱱᱟᱹᱜ ᱜᱟᱱ ᱦᱚᱲ ᱫᱚ ᱱᱚᱜᱼᱚᱭ ᱞᱟᱜᱟᱛᱟᱨ ᱠᱚ ᱵᱷᱮᱡᱟᱭᱮᱜᱼᱟ᱾ ᱥᱩᱥᱤᱞ ᱪᱚᱬᱮ ᱫᱚ ᱜᱚᱢᱠᱮ ᱟᱹᱞᱤᱧᱟᱜ ᱠᱟᱱᱟ᱾ ᱟᱪᱪᱷᱟ, ᱚᱱᱟ ᱫᱚ 500 ᱚᱱᱟ᱾ ᱟᱫᱚ ᱚᱱᱟ ᱠᱚᱫᱚ ᱦᱳᱣᱟᱴᱥᱮᱯ ᱨᱮᱯᱮ ᱵᱷᱮᱡᱟᱭᱟ, ᱧᱩᱛᱩᱢ ᱠᱚ ᱚᱞ ᱠᱟᱛᱮ, ᱴᱷᱤᱠᱟᱹᱱᱟ, ᱮᱱᱠᱷᱟᱱ ᱚᱱᱟ ᱵᱟᱰᱟᱭ ᱧᱟᱢᱚᱜᱼᱟ᱾ ᱱᱚᱣᱟ ᱫᱚ ᱮᱱᱠᱷᱟᱱ ᱟᱢᱟᱜ? ᱦᱮᱸ, ᱦᱮᱸ, ᱤᱧᱟᱹᱝ ᱠᱟᱱ ᱜᱮᱭᱟ᱾ ᱴᱷᱤᱠ᱾ ᱟᱪᱪᱷᱟ, ᱴᱷᱤᱠ ᱜᱮᱭᱟ᱾ ᱵᱟᱨ ᱦᱚᱲᱟᱜ ᱪᱮ ᱠᱷᱟᱹᱞᱤ ᱟᱢᱟᱜ ᱥᱩᱢᱩᱝ ᱜᱮ? ᱢᱤᱫ ᱦᱚᱲᱟᱜ ᱠᱟᱱ ᱜᱮᱭᱟ᱾ ᱟᱢᱟᱜ ᱥᱩᱢᱩᱝ? ᱢᱟᱲᱟᱝ ᱫᱚ ᱚᱠᱚᱭ ᱠᱚ ᱮᱢ ᱵᱷᱮᱡᱟᱭᱮᱫ ᱛᱟᱦᱮᱸᱫ? ᱟᱪᱪᱷᱟ, ᱴᱷᱤᱠ ᱜᱮᱭᱟ᱾ ᱦᱳᱭ, ᱢᱤᱫ ᱫᱚ ᱵᱟᱠᱚ ᱵᱷᱮᱡᱟᱭᱮᱫᱟ, ᱟᱫᱚ ᱚᱱᱠᱟ ᱠᱚ ᱵᱷᱮᱡᱟᱭ ᱠᱷᱟᱡ᱾ ᱦᱳᱭ, ᱴᱷᱤᱠ ᱜᱮᱭᱟ᱾ ᱟᱪᱪᱷᱟ, ᱟᱢᱟᱜ ᱱᱚᱣᱟ ᱴᱷᱤᱠᱟᱹᱭᱮᱱᱟ᱾ ᱥᱩᱥᱢᱟ᱾ ᱟᱨ ᱚᱱᱠᱟ ᱜᱮ ᱛᱟᱵᱚ ᱢᱟᱥᱮ ᱟᱨ ᱱᱩᱭ ᱨᱟᱢ ᱱᱟᱨᱟᱭᱚᱱ ᱫᱚ ᱚᱠᱚᱭ ᱠᱟᱱᱟᱭ? ᱵᱟᱲᱟᱭ ᱠᱷᱟᱱ ᱵᱚᱱ ᱞᱟᱹᱭ ᱢᱟ᱾ ᱟᱨ ᱱᱩᱭ ᱠᱟᱢᱞᱟ᱾ ᱛᱚ ᱴᱷᱤᱠ ᱜᱮᱭᱟ, ᱤᱧ ᱯᱟᱦᱴᱟ ᱥᱮᱫ ᱠᱷᱚᱱ ᱫᱚ ᱱᱚᱣᱟ ᱥᱮᱸᱜᱮᱞ ᱨᱮᱭᱟᱜ ᱡᱟᱦᱟᱸ ᱯᱷᱟᱱᱰ ᱞᱮᱠᱟᱛᱮ ᱱᱤᱭᱟᱹ ᱨᱤᱯᱳᱨᱴ ᱜᱮ᱾ ᱛᱚ ᱡᱟᱦᱟᱸ ᱜᱮᱵᱚᱱ ᱮᱢ ᱟᱠᱟᱫᱼᱟ, ᱢᱟ ᱥᱮᱸᱜᱮᱞ ᱥᱮᱫ ᱠᱷᱚᱱ, ᱜᱚᱢᱠᱮ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱨᱦᱚᱸ ᱞᱮᱛᱟᱲ ᱵᱚᱱ ᱮᱢ ᱤᱫᱤ ᱢᱟ᱾ ᱟᱹᱰᱤ ᱜᱟᱱ ᱵᱚᱱ ᱨᱮᱡᱤᱥᱴᱨᱮᱥᱚᱱ ᱟᱠᱟᱫᱼᱟ, ᱞᱮᱠᱤᱱ ᱱᱚᱣᱟ ᱪᱮᱛᱟᱱ ᱨᱮ ᱵᱟᱹᱠᱤ ᱠᱚ ᱢᱟᱵᱚᱱ ᱮᱢᱟ᱾ ᱛᱚ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱦᱮᱸ, ᱵᱤᱵᱩ ᱜᱚᱢᱠᱮ, ᱤᱧ ᱫᱚ 27 28 29 ᱱᱟᱧ ᱵᱷᱩᱞ ᱜᱮᱭᱟ᱾ ᱡᱚᱦᱟᱨ᱾ ᱦᱳᱭ, ᱦᱳᱭ, ᱴᱷᱤᱠ ᱜᱮᱭᱟ, ᱢᱟ᱾ ᱟᱨ ᱵᱟᱹᱠᱤ ᱛᱟᱵᱚ ᱚᱠᱟ ᱠᱚᱨᱮ ᱯᱩᱪᱩᱡ ᱟᱠᱟᱱ ᱠᱷᱟᱱ ᱡᱟᱦᱟᱱᱟᱜ ᱠᱚᱯᱮ ᱞᱟᱹᱭ ᱫᱟᱲᱮᱭᱟᱜᱼᱟ᱾ ᱛᱚ ᱴᱷᱤᱠ ᱜᱮᱭᱟ, ᱢᱟ ᱫᱚᱦᱲᱟ ᱛᱮ ᱥᱟᱱᱟᱢ ᱠᱚ ᱡᱚᱦᱟᱨ᱾ ᱦᱮᱸ ᱢᱟ, ᱛᱮᱦᱮᱧ ᱱᱚᱣᱟ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱱᱚᱰᱮ ᱵᱳᱠᱟᱨᱳ ᱡᱳᱱ ᱨᱮᱦᱚᱸ 25 ᱱᱚᱵᱷᱮᱢᱵᱚᱨ ᱦᱤᱞᱳᱜ ᱡᱟᱦᱟᱸ ᱫᱚ ᱠᱟᱨᱡᱚᱠᱚᱨᱛᱟ ᱠᱚᱣᱟᱜ ᱯᱨᱚᱥᱤᱠᱠᱷᱚᱱ ᱦᱩᱭᱩᱜ ᱞᱟᱹᱜᱤᱫᱚᱜ ᱠᱟᱱᱟ᱾ ᱟᱫᱚ ᱱᱚᱣᱟ ᱥᱟᱯᱲᱟᱣ ᱨᱮ ᱟᱞᱮ ᱦᱚᱸ ᱢᱮᱱᱟᱜ ᱞᱮᱭᱟ᱾ ᱟᱨ ᱚᱱᱟ ᱞᱮᱠᱟᱛᱮ ᱛᱤᱦᱤᱧ ᱢᱟᱹᱡᱷᱤ ᱯᱟᱨᱜᱟᱱᱟ ᱢᱟᱱᱰᱣᱟ ᱯᱨᱚᱫᱮᱥ ᱚᱫᱷᱭᱚᱠᱥ ᱪᱚᱱᱫᱨᱚ ᱢᱳᱦᱚᱱ ᱢᱟᱨᱰᱤ ᱟᱨ ᱤᱧ ᱱᱟᱣᱟᱰᱤ ᱯᱨᱚᱠᱷᱚᱸᱰ ᱠᱟᱨᱡᱚᱠᱚᱨᱛᱟ ᱠᱚ ᱥᱟᱞᱟᱜ ᱜᱟᱯᱟᱞᱢᱟᱨᱟᱣ ᱞᱟᱹᱜᱤᱫ ᱞᱤᱧ ᱥᱮᱴᱮᱨ ᱞᱮᱱᱟ᱾ ᱟᱫᱚ ᱠᱟᱨᱡᱚᱠᱚᱨᱛᱟ ᱠᱚ ᱥᱟᱞᱟᱜ ᱞᱤᱧ ᱧᱟᱯᱟᱢ ᱵᱟᱲᱟᱭᱮᱱᱟ, ᱜᱟᱞᱢᱟᱨᱟᱣ ᱵᱟᱲᱟᱭᱮᱱᱟ, 25 ᱛᱟᱹᱨᱤᱠᱷ ᱨᱮᱭᱟᱜ ᱠᱟᱨᱡᱚᱠᱨᱚᱢ ᱵᱚᱱ ᱥᱚᱯᱷᱚᱞ ᱢᱟ ᱪᱮᱫ ᱞᱮᱠᱟᱛᱮ, ᱚᱱᱟ ᱠᱚ ᱵᱤᱪᱟᱨ ᱵᱤᱢᱚᱨᱥ ᱦᱩᱭᱮᱱᱟ ᱩᱱᱠᱩ ᱠᱚ ᱥᱟᱞᱟᱜ᱾ ᱥᱟᱶᱛᱮ ᱱᱟᱣᱟᱰᱤ ᱯᱨᱚᱠᱷᱚᱸᱰ ᱡᱟᱦᱟᱸ ᱪᱷᱟᱛᱨᱚ ᱢᱳᱨᱪᱟ ᱚᱫᱷᱭᱚᱠᱥ ᱟᱱᱟᱱᱫ ᱥᱚᱨᱮᱱ ᱢᱮᱱᱟᱭ ᱛᱟᱵᱚᱱᱟ, ᱟᱫᱚ ᱩᱱᱤ ᱟᱭᱟᱜ ᱠᱩᱪ ᱠᱟᱛᱷᱟ ᱠᱚᱭ ᱞᱟᱹᱭ ᱠᱮᱫᱟ᱾ ᱟᱫᱚ ᱩᱱᱤ ᱫᱚ ᱥᱮᱸᱜᱮᱞ ᱚᱵᱷᱤᱭᱟᱱ ᱨᱮ ᱡᱚᱠᱷᱚᱱ ᱡᱩᱲᱟᱹᱣ ᱮᱱᱟᱭ, ᱚᱱᱟ ᱠᱷᱚᱱ ᱢᱟᱲᱟᱝ ᱠᱷᱚᱱ ᱜᱮ ᱩᱱᱤ ᱫᱚ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱭ ᱵᱟᱲᱟᱭᱮ ᱠᱟᱱᱟ᱾ ᱟᱨ ᱩᱱᱤᱭᱟᱜ ᱢᱟᱱᱮ ᱡᱟᱦᱟᱸ ᱵᱤᱪᱟᱹᱨ ᱫᱷᱟᱨᱟ ᱨᱮ ᱢᱟᱱᱮ ᱛᱟᱲᱟᱢ ᱞᱟᱦᱟ ᱠᱷᱚᱱ ᱜᱮ ᱮᱦᱚᱵ ᱠᱟᱫᱟ, ᱡᱟᱵ ᱥᱮᱸᱜᱮᱞ ᱚᱵᱷᱤᱭᱟᱱ ᱨᱮ ᱵᱟᱭ ᱡᱩᱲᱟᱹᱣ ᱟᱠᱟᱱ ᱛᱟᱦᱮᱱᱟ, ᱩᱱ ᱠᱷᱚᱱ ᱟᱭᱟᱜ ᱠᱟᱛᱷᱟᱭ ᱞᱟᱹᱭ ᱠᱮᱫᱟ᱾ ᱟᱫᱚ ᱩᱱᱤ ᱞᱟᱹᱭ ᱠᱮᱫᱟᱭ ᱡᱮ ᱟᱠᱚ ᱟᱛᱳ ᱨᱮ ᱠᱩᱞᱦᱤ ᱢᱩᱪᱟᱹᱫ ᱨᱮ ᱢᱤᱫ ᱵᱟᱡᱽᱨᱟᱝ ᱵᱟᱞᱤ ᱢᱚᱱᱫᱤᱨ, ᱢᱟᱱᱮ ᱢᱟᱱᱮ ᱵᱟᱡᱽᱨᱟᱝ ᱵᱟᱞᱤ ᱢᱩᱨᱛᱤ ᱥᱛᱷᱟᱯᱤᱛᱮ ᱞᱟᱹᱜᱤᱫ ᱫᱩᱲᱩᱵ ᱠᱚ ᱫᱚᱦᱚ ᱠᱮᱜᱼᱟ, ᱜᱟᱞᱢᱟᱨᱟᱣ ᱠᱮᱜᱼᱟ ᱠᱚ ᱡᱮ ᱱᱚᱰᱮ ᱫᱚ ᱵᱟᱡᱽᱨᱟᱝ ᱵᱟᱞᱤ ᱢᱩᱨᱛᱤ ᱵᱚᱱ ᱫᱩᱲᱩᱵᱮᱭᱟ᱾ ᱟᱫᱚ ᱱᱩᱭ ᱫᱚ ᱮᱠᱟᱭ ᱜᱮ ᱚᱱᱟ ᱟᱛᱳ ᱨᱮ ᱱᱚᱣᱟ ᱵᱤᱪᱟᱹᱨ ᱫᱷᱟᱨᱟ ᱨᱮᱱ ᱦᱚᱲ ᱢᱮᱱᱟᱭᱟ᱾ ᱟᱫᱚᱭ ᱢᱮᱱᱫᱟ, ᱪᱮᱫ ᱞᱮᱠᱟᱛᱮ ᱱᱩᱠᱩ ᱫᱚᱧ ᱢᱟᱱᱮᱧ ᱫᱟᱲᱮᱭᱟᱠᱚᱣᱟ, ᱪᱮᱫᱟᱜ ᱥᱮ ᱟᱞᱮ ᱢᱟᱛᱚ ᱦᱤᱱᱫᱩ ᱫᱷᱚᱨᱚᱢ ᱨᱮᱱ ᱦᱚᱲ ᱞᱮ ᱵᱟᱝ ᱠᱟᱱ, ᱟᱨ ᱱᱩᱠᱩ ᱢᱟᱠᱚ ᱵᱟᱹᱲᱤᱡ ᱮᱫ ᱱᱟᱦᱟᱜ᱾ ᱟᱫᱚ ᱩᱱᱤ ᱫᱚ ᱚᱱᱠᱟ ᱜᱟᱞᱢᱟᱨᱟᱣ ᱟᱸᱡᱚᱢ ᱠᱮᱫ ᱠᱚ ᱠᱷᱟᱡ ᱫᱚᱥᱟᱨ ᱦᱤᱞᱳᱜ ᱩᱢ ᱛᱟᱵ ᱮᱱᱟᱭ ᱟᱡ ᱮᱠᱟᱭ ᱜᱮ, ᱟᱨ ᱚᱸᱰᱮ ᱜᱩᱨᱤᱡ ᱪᱤᱠᱟᱹᱲ ᱵᱟᱲᱟ ᱠᱮᱫᱟ ᱟᱨ ᱵᱟᱨᱭᱟ ᱫᱷᱤᱨᱤ ᱵᱤᱫ ᱠᱮᱫᱟᱭ᱾ ᱢᱤᱫᱴᱮᱡ ᱫᱚ ᱢᱟᱨᱟᱝ ᱵᱩᱨᱩ ᱧᱩᱛᱩᱢ ᱛᱮ, ᱢᱤᱫᱴᱮᱡ ᱫᱚ ᱡᱟᱦᱮᱨ ᱟᱭᱳ ᱧᱩᱛᱩᱢ ᱛᱮ᱾ ᱟᱨ ᱮ ᱥᱤᱸᱫᱩᱨ ᱵᱟᱲᱟ ᱟᱫᱟ, ᱡᱚᱦᱟᱨ ᱵᱟᱲᱟ ᱠᱮᱫᱟᱭ ᱚᱸᱰᱮ ᱜᱮ᱾ ᱛᱚ ᱟᱫᱚ ᱠᱚ ᱧᱮᱞ ᱠᱮᱫ ᱠᱷᱟᱡ ᱠᱚ ᱫᱩᱲᱩᱵ ᱮᱱᱟ ᱦᱚᱲ ᱫᱚ, ᱥᱟᱵ ᱠᱮᱫᱮᱭᱟ ᱠᱚ, "ᱟᱢ ᱱᱚᱰᱮ ᱪᱮᱫ ᱮᱢ ᱪᱤᱠᱟᱹ ᱠᱮᱫᱟ?" ᱟᱫᱚᱭ ᱞᱟᱹᱭᱟᱫ ᱠᱚᱣᱟ, "ᱵᱟᱝ, ᱱᱚᱰᱮ ᱤᱧ ᱵᱟᱡᱽᱨᱟᱝ ᱵᱟᱞᱤ ᱢᱚᱱᱫᱤᱨ ᱵᱟᱹᱧ ᱵᱮᱱᱟᱣ ᱦᱚᱪᱚᱣᱟᱜᱼᱟ, ᱵᱟᱡᱽᱨᱟᱝ ᱵᱟᱞᱤ ᱢᱩᱨᱛᱤ ᱵᱟᱹᱧ ᱫᱩᱲᱩᱵ ᱦᱚᱪᱚᱣᱟᱜᱼᱟ, ᱢᱟᱨᱟᱝ ᱵᱩᱨᱩ ᱟᱨ ᱡᱟᱦᱮᱨ ᱟᱭᱳᱧ ᱥᱛᱷᱟᱯᱤᱛ ᱠᱮᱫ ᱠᱤᱱᱟ ᱤᱧ ᱫᱚ᱾ ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚᱱ, ᱦᱤᱱᱫᱩ ᱫᱚᱵᱚᱱ ᱵᱟᱝ ᱠᱟᱱᱟ᱾" ᱟᱫᱚ ᱱᱚᱝᱠᱟ ᱱᱩᱭ ᱵᱤᱪᱟᱹᱨᱮ ᱫᱚᱦᱚ ᱠᱮᱫ ᱠᱷᱟᱱ ᱩᱱᱠᱩ ᱠᱚ ᱵᱤᱪᱟᱹᱨ ᱵᱟᱲᱟᱭᱮᱫᱟ ᱟᱨ ᱡᱟᱦᱟᱱᱟᱜ ᱠᱚ ᱢᱮᱱᱫᱟ, ᱢᱮᱱᱠᱷᱟᱱ ᱱᱩᱭ ᱡᱳᱨ ᱜᱮ ᱨᱚᱲ ᱮᱫᱟᱭ᱾ ᱛᱚ ᱚᱱᱠᱟᱛᱮ ᱚᱱᱟ ᱫᱚ ᱞᱟᱥᱴ ᱨᱮ ᱯᱟᱥᱯᱳᱱ ᱦᱚᱪᱚ ᱠᱮᱫ ᱠᱚᱜᱮᱭᱟᱭ, ᱵᱟᱭ ᱵᱮᱱᱟᱣ ᱦᱚᱪᱚᱣᱟᱜ ᱠᱚᱣᱟ᱾ ᱛᱚ ᱤᱱᱟᱹ ᱛᱟᱭᱚᱢ ᱫᱚ ᱟᱠᱚ ᱚᱲᱟᱜ ᱨᱮ ᱵᱚᱠᱚᱛ ᱠᱩᱲᱤ ᱨᱮᱱ ᱯᱮᱲᱟ ᱠᱚ ᱨᱟᱠᱟᱵ ᱮᱱᱟ, ᱵᱟᱯᱞᱟ ᱠᱟᱛᱷᱟ ᱥᱤᱨᱡᱟᱹᱣ ᱮᱱᱟ᱾ ᱟᱫᱚ ᱵᱟᱯᱞᱟ ᱠᱟᱛᱷᱟ ᱥᱤᱨᱡᱟᱹᱣ ᱮᱱ ᱠᱷᱟᱡ ᱫᱚ ᱟᱹᱛᱩ ᱦᱚᱲ ᱠᱚ ᱡᱟᱣᱨᱟᱭᱮᱱᱟ, ᱢᱮᱱ ᱫᱟᱠᱚ, "ᱱᱩᱭ ᱫᱚ ᱱᱚᱝᱠᱟ ᱱᱚᱝᱠᱟᱭ ᱠᱟᱹᱢᱤ ᱟᱠᱟᱫᱟ, ᱟᱫᱚ ᱱᱩᱭᱮ ᱛᱟᱦᱮᱱᱟ ᱵᱟᱯᱞᱟ ᱨᱮ, ᱢᱮᱱᱠᱷᱟᱱ ᱟᱞᱮ ᱵᱟᱞᱮ ᱥᱩᱨᱩᱜᱼᱟ ᱟᱹᱛᱩ ᱦᱚᱲ᱾" ᱟᱫᱚ ᱩᱱ ᱨᱮᱫᱚ ᱩᱱᱤ ᱫᱚ ᱢᱮᱛᱟ ᱫᱮᱭᱟ ᱠᱚ, "ᱮ ᱵᱟᱹᱵᱩ, ᱱᱚᱝᱠᱟ ᱱᱚᱝᱠᱟ ᱠᱟᱛᱷᱟ ᱡᱮ ᱦᱩᱭᱩᱜ ᱠᱟᱱ᱾" ᱟᱫᱚᱭ ᱢᱮᱱ ᱠᱮᱫᱟ, "ᱴᱷᱤᱠ ᱜᱮᱭᱟ, ᱛᱚᱵᱮ ᱤᱧ ᱠᱟᱹᱦᱤᱛᱮ ᱫᱤᱠᱠᱟᱛ ᱦᱩᱭᱩᱜ ᱠᱟᱱ ᱠᱷᱟᱡ ᱫᱚ ᱤᱧ ᱵᱟᱯᱞᱟ ᱵᱷᱳᱨ ᱫᱚᱧ ᱵᱟᱦᱨᱮᱜᱼᱟ᱾" ᱟᱫᱚ ᱵᱟᱯᱞᱟ ᱵᱷᱳᱨ ᱫᱚᱭ ᱵᱟᱦᱨᱮᱭᱮᱱᱟ, ᱵᱟᱯᱞᱟ ᱯᱟᱨᱚᱢᱮᱱᱟ᱾ ᱤᱱᱟᱹ ᱛᱟᱭᱚᱢ ᱫᱚ ᱟᱨᱦᱚᱸ ᱫᱩᱨᱜᱟ ᱯᱩᱡᱟᱹ ᱥᱮᱴᱮᱨᱮᱱᱟ, ᱛᱚ ᱫᱩᱨᱜᱟ ᱯᱩᱡᱟᱹ ᱨᱮᱫᱚ ᱟᱠᱚ ᱟᱛᱳ ᱨᱮ ᱫᱩᱨᱜᱟ ᱯᱩᱡᱟᱹ ᱨᱮᱭᱟᱜ ᱪᱟᱸᱫᱟ ᱦᱟᱛᱟᱣ ᱞᱟᱹᱜᱤᱫ ᱫᱤᱠᱩ ᱠᱚ ᱥᱮᱴᱮᱨᱮᱱᱟ, ᱨᱟᱥᱤᱫ ᱠᱚ ᱜᱮᱫ ᱟᱠᱚ ᱠᱟᱱᱟ ᱟᱛᱳ ᱨᱮ ᱚᱲᱟᱜ ᱚᱲᱟᱜ, ᱟᱨ ᱪᱟᱸᱫᱟ ᱠᱚ ᱠᱚᱭᱮᱫ ᱠᱚᱣᱟ᱾ ᱩᱱᱨᱮ ᱩᱱᱤ ᱮᱥᱮᱫ ᱠᱮᱫ ᱠᱚᱣᱟᱭ ᱟᱨᱮ ᱵᱤᱨᱳᱫᱷ ᱠᱮᱫ ᱠᱚᱣᱟ᱾ ᱢᱮᱛᱟᱜ ᱠᱚᱣᱟᱭ, "ᱟᱞᱮ ᱫᱚᱞᱮ ᱦᱤᱱᱫᱩ ᱫᱚᱞᱮ ᱵᱟᱝ ᱠᱟᱱᱟ, ᱟᱞᱮ ᱟᱛᱳ ᱪᱮᱫ ᱞᱟᱹᱜᱤᱫ ᱯᱮ ᱦᱮᱡ ᱟᱠᱟᱱᱟ ᱪᱟᱸᱫᱟ ᱠᱚᱠᱚᱭ ᱫᱚ? ᱟᱞᱮ ᱪᱟᱸᱫᱟ ᱵᱟᱞᱮ ᱮᱢᱟ, ᱟᱞᱮ ᱫᱚ ᱥᱟᱨᱱᱟ ᱫᱷᱚᱨᱚᱢ ᱨᱮᱱ ᱦᱚᱲ ᱠᱟᱱᱟᱞᱮ᱾" ᱟᱨ ᱱᱚᱝᱠᱟ ᱠᱟᱛᱮ ᱮᱥᱮᱫ ᱠᱮᱫ ᱠᱚᱣᱟᱭ, ᱞᱟᱹᱲᱦᱟᱹᱭ ᱠᱮᱫ ᱠᱚᱣᱟᱭ᱾ ᱟᱨ ᱞᱟᱹᱲᱦᱟᱹᱭ ᱠᱮᱫ ᱠᱚ ᱠᱷᱟᱡ ᱮ, ᱩᱱᱠᱩ ᱫᱚ ᱧᱩᱛᱩᱢ ᱠᱚᱠᱚ ᱱᱳᱴ ᱠᱮᱫ ᱛᱟᱭᱟ ᱟᱨ ᱠᱚ ᱪᱟᱞᱟᱣ ᱮᱱᱟ ᱟᱨ ᱛᱷᱟᱱᱟ ᱨᱮᱠᱚ ᱮᱢ ᱠᱮᱜᱼᱟ ᱡᱮ ᱯᱷᱟᱞᱱᱟ ᱦᱚᱲ ᱟᱞᱮ ᱫᱚ ᱪᱟᱸᱫᱟ ᱦᱟᱛᱟᱣ ᱞᱟᱹᱜᱤᱫ ᱨᱚᱠᱟᱣ ᱠᱮᱫ ᱞᱮᱭᱟᱭ, ᱱᱚᱣᱟ ᱟᱛᱳ ᱨᱮ ᱵᱟᱭ ᱩᱴᱷᱟᱹᱣ ᱦᱚᱪᱚᱣᱟᱜ ᱞᱮᱭᱟ᱾ ᱟᱫᱚ ᱛᱷᱟᱱᱟ ᱣᱟᱞᱟ ᱫᱚ ᱟᱹᱭᱩᱵ ᱠᱚ ᱪᱟᱞᱟᱣ ᱮᱱᱟ ᱟᱨ ᱩᱱᱤ ᱫᱚᱠᱚ ᱥᱟᱵ ᱟᱹᱜᱩ ᱠᱮᱫᱮᱭᱟ ᱱᱟᱣᱟᱰᱤ ᱛᱷᱟᱱᱟ᱾ ᱥᱟᱵ ᱟᱹᱜᱩ ᱠᱮᱫᱮᱭᱟ ᱠᱚ, ᱛᱚ ᱛᱟᱭᱚᱢ ᱫᱚ ᱛᱷᱟᱱᱟ ᱨᱮᱠᱚ ᱫᱚᱦᱚ ᱟᱠᱟᱫᱮᱭᱟ᱾ ᱛᱚ ᱵᱟᱲᱟ ᱵᱟᱹᱵᱩ ᱛᱟᱭᱚᱢ ᱛᱮ ᱠᱩᱞᱤᱭᱮ ᱠᱟᱱᱟᱭ, ᱢᱮᱛᱟᱭ ᱠᱟᱱᱟᱭ, "ᱟᱢ ᱫᱚ ᱚᱠᱚᱭ ᱟᱫᱚᱭ ᱞᱟᱹᱭᱟᱫ ᱢᱮᱭᱟ ᱡᱮ ᱟᱯᱮ ᱫᱚᱯᱮ ᱦᱤᱱᱫᱩ ᱫᱚᱯᱮ ᱵᱟᱝ ᱠᱟᱱᱟ, ᱟᱯᱮ ᱫᱚᱯᱮ ᱥᱟᱨᱱᱟ ᱫᱷᱚᱨᱚᱢ ᱨᱮᱱ ᱦᱚᱲ ᱠᱟᱱᱟ ᱢᱮᱱᱛᱮ, ᱚᱱᱟᱛᱮ ᱱᱩᱠᱩ ᱫᱚᱢ ᱨᱚᱠᱟᱣ ᱠᱮᱫ ᱠᱚᱣᱟ, ᱞᱟᱜᱟ ᱠᱮᱫ ᱠᱚᱣᱟᱢ, ᱵᱟᱢ ᱪᱟᱸᱫᱟ ᱦᱚᱪᱚᱣᱟᱜ ᱠᱚᱣᱟ?" ᱟᱫᱚ ᱩᱱᱤ ᱫᱚ ᱞᱟᱹᱭ ᱠᱮᱫᱟ, "ᱵᱟᱝ, ᱟᱞᱮ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱞᱟᱹᱭ ᱠᱟᱣᱟᱫ ᱞᱮᱭᱟ ᱡᱮ ᱟᱵᱚ ᱫᱚᱵᱚ ᱥᱟᱨᱱᱟ ᱫᱷᱚᱨᱚᱢ ᱨᱮᱱ ᱦᱚᱲ ᱠᱟᱱᱟ, ᱚᱱᱟ ᱞᱟᱹᱜᱤᱫ ᱞᱮ ᱟᱱᱫᱳᱞᱚᱱ ᱮᱫᱟ ᱟᱞᱮ ᱫᱚ᱾" ᱟᱫᱚ ᱛᱚ ᱛᱟᱭᱚᱢ ᱛᱮᱫᱚ ᱵᱟᱲᱟ ᱵᱟᱹᱵᱩ ᱫᱚᱭ ᱵᱩᱡᱽ ᱠᱮᱫᱟ, ᱱᱩᱭ ᱫᱚ ᱥᱚᱝᱜᱚᱴᱷᱚᱱ ᱨᱮᱱ ᱦᱚᱲ ᱠᱟᱱᱟᱭ, ᱥᱚᱝᱜᱚᱴᱷᱚᱱ ᱛᱩᱞᱩᱡ ᱡᱩᱲᱟᱹᱣ ᱟᱠᱟᱱ ᱦᱚᱲ ᱠᱟᱱᱟᱭ᱾ ᱟᱫᱚ ᱤᱱᱟᱹᱜ ᱜᱮ ᱱᱩᱭ ᱫᱚᱭ ᱞᱟᱹᱭ ᱠᱮᱫᱟ, ᱛᱚ ᱤᱱᱟᱹᱜ ᱛᱮᱜᱮ ᱛᱟᱭᱚᱢ ᱛᱮᱫᱚ ᱩᱱᱠᱩ ᱠᱚ ᱵᱩᱡᱷᱟᱹᱣ ᱠᱮᱜᱼᱟ ᱡᱮ ᱱᱚᱣᱟ ᱥᱮᱸᱜᱮᱞ ᱚᱵᱷᱤᱭᱟᱱ ᱢᱟ ᱢᱟᱨᱟᱝ ᱥᱚᱝᱜᱚᱴᱷᱚᱱ ᱠᱟᱱ, ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱢᱟ᱾ ᱟᱫᱚ ᱛᱟᱭᱚᱢ ᱛᱮ ᱚᱱᱮ ᱯᱷᱤᱨ ᱧᱤᱫᱟᱹ ᱜᱮ ᱩᱱᱤ ᱫᱚ ᱜᱟᱹᱰᱤ ᱨᱮᱠᱚ ᱫᱩᱲᱩᱵ ᱠᱮᱫᱮᱭᱟ ᱟᱨ ᱚᱱᱮ ᱚᱲᱟᱜ ᱠᱚ ᱤᱫᱤ ᱦᱚᱴᱚ ᱠᱟᱫᱮᱭᱟ᱾ ᱟᱫᱚ ᱚᱱᱟ ᱠᱚ ᱠᱟᱛᱷᱟ ᱜᱮ ᱛᱮᱦᱮᱧᱮ ᱞᱟᱹᱭ ᱠᱮᱫᱟ, ᱢᱮᱱᱫᱟᱭ, "ᱤᱧ ᱫᱚ ᱱᱚᱝᱠᱟ ᱱᱚᱝᱠᱟᱧ ᱠᱟᱹᱢᱤ ᱟᱠᱟᱫᱟ ᱟᱨ ᱢᱟᱱᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱵᱟᱯᱮ ᱡᱩᱲᱟᱹᱣ ᱠᱟᱹᱫᱤᱧ ᱛᱟᱦᱮᱱᱟ, ᱩᱱ ᱠᱷᱚᱱ ᱜᱮ ᱥᱟᱞᱠᱷᱟᱱ ᱢᱩᱨᱢᱩᱣᱟᱜ ᱵᱤᱪᱟᱹᱨ ᱫᱚ ᱟᱹᱰᱤ ᱤᱧ ᱠᱩᱥᱤ ᱠᱟᱣᱫᱟ᱾ ᱟᱫᱚ ᱚᱱᱟᱛᱮ ᱠᱮᱴᱮᱡ ᱥᱟᱺᱦᱤᱡ ᱤᱧ ᱠᱟᱹᱢᱤ ᱠᱟᱱᱟ ᱱᱤᱛᱚᱜ ᱫᱚ᱾" ᱟᱨ ᱚᱱᱮ 25 ᱛᱟᱹᱨᱤᱠᱷ ᱨᱮᱭᱟᱜ ᱠᱟᱨᱡᱚᱠᱨᱚᱢ ᱠᱚ ᱵᱟᱨᱮ ᱛᱮᱞᱮ ᱜᱟᱞᱢᱟᱨᱟᱣ ᱮᱱᱟ᱾ ᱟᱫᱚ ᱱᱟᱣᱟᱰᱤ ᱯᱨᱚᱠᱷᱚᱸᱰ ᱠᱷᱚᱱ ᱦᱚᱸ ᱱᱟᱦᱟᱜ ᱦᱚᱲ ᱠᱚ ᱦᱤᱡᱩᱜᱼᱟ ᱥᱟᱸᱜᱮ᱾ ᱟᱫᱚ ᱛᱮᱦᱮᱧ ᱦᱟᱹᱵᱤᱡ ᱨᱮᱭᱟᱜ ᱨᱤᱯᱳᱨᱴ ᱫᱚ ᱱᱤᱝᱠᱟ ᱜᱮ ᱜᱚᱢᱠᱮ, ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱜᱚᱢᱠᱮ ᱡᱚᱦᱟᱨ ᱜᱮ᱾ ᱵᱮᱝᱜᱚᱞ ᱯᱚᱱᱚᱛ ᱦᱩᱜᱽᱞᱤ ᱡᱮᱞᱟ ᱜᱚᱱᱮᱜᱚᱲ ᱵᱞᱚᱠ ᱠᱷᱚᱱ ᱞᱮᱠᱟᱛᱮ ᱴᱨᱟᱭᱵᱟᱞ ᱮᱥᱳᱥᱤᱭᱮᱥᱚᱱ ᱢᱤᱫᱴᱮᱡ ᱥᱚᱝᱜᱚᱴᱷᱚᱱ ᱛᱟᱞᱟᱛᱮ ᱡᱟᱦᱟᱸ ᱜᱮ ᱠᱟᱹᱢᱤ ᱵᱚ ᱠᱟᱹᱢᱤ ᱠᱟᱱᱟ, ᱱᱚᱣᱟ ᱥᱚᱝᱜᱚᱴᱷᱚᱱ ᱡᱮ ᱥᱟᱱᱟᱢ ᱦᱚᱲ ᱴᱷᱮᱱ ᱢᱤᱫᱴᱮᱱ ᱵᱟᱨᱛᱟᱭ ᱠᱳᱞ ᱟᱠᱟᱫᱟ ᱡᱮ ᱱᱩᱠᱩ ᱫᱚ ᱥᱟᱹᱦᱤ ᱠᱟᱹᱢᱤ ᱨᱮ ᱢᱮᱱᱟᱜ ᱠᱚᱣᱟ᱾ ᱱᱚᱜᱼᱚᱭ ᱡᱮ ᱛᱷᱟᱱᱟ ᱜᱳᱦᱟᱲᱤ ᱴᱷᱮᱱ ᱡᱟᱦᱟᱸ FIR ᱠᱚ ᱠᱚᱨᱟᱣ ᱞᱮᱫᱟ ᱱᱩᱠᱩ ᱫᱤᱠᱩ ᱠᱚ, ᱫᱮᱵᱽᱱᱟᱨᱟᱭᱚᱱ ᱜᱚᱢᱠᱮ ᱡᱟᱦᱟᱸ ᱨᱤᱯᱳᱨᱴ ᱟᱠᱟᱫ ᱛᱮ ᱨᱚᱲ ᱨᱟᱠᱟᱵ ᱠᱮᱫᱟᱭ, ᱥᱟᱹᱨᱤᱜᱮ ᱡᱩᱫᱤ ᱥᱟᱹᱨᱤ ᱠᱟᱹᱢᱤᱭᱮᱢ ᱠᱟᱹᱢᱤᱭᱟ ᱥᱮ, ᱵᱟᱫᱷᱟ ᱦᱮᱡ ᱨᱮᱦᱚᱸ ᱚᱱᱟ ᱵᱟᱫᱷᱟ ᱫᱚ ᱵᱮᱥᱤ ᱜᱷᱟᱹᱲᱤᱡ ᱵᱟᱭ ᱪᱟᱞᱟᱜᱼᱟ᱾ ᱚᱨᱛᱷᱟᱛ ᱛᱮᱦᱮᱧ ᱱᱚᱜᱼᱚᱭ ᱡᱮ ᱱᱚᱣᱟ ᱢᱤᱫᱴᱮᱱ ᱯᱨᱚᱢᱟᱱᱤᱛ ᱮᱱᱟ ᱡᱮ ᱡᱟᱦᱟᱸᱭ ᱱᱩᱭ ᱜᱚᱢᱠᱮ ᱫᱩᱨᱜᱟᱹ ᱯᱩᱡᱟᱹ ᱪᱟᱸᱫᱟ ᱨᱮ ᱵᱤᱨᱳᱫᱷ ᱠᱮᱫ ᱠᱷᱟᱱ, ᱥᱮ ᱱᱩᱠᱩ ᱵᱚᱡᱨᱚᱝ ᱵᱚᱞᱤᱭᱟᱜ ᱢᱩᱨᱛᱤ ᱵᱟᱭ ᱥᱛᱷᱟᱯᱤᱛ ᱦᱚᱪᱚ ᱠᱮᱫᱟ, ᱱᱚᱣᱟ ᱥᱟᱹᱨᱤᱜᱮ ᱱᱩᱠᱩ ᱦᱚᱲᱟᱜ ᱧᱩᱛᱩᱢ ᱫᱚ ᱨᱚᱲ ᱨᱟᱠᱟᱵ ᱫᱚᱨᱠᱟᱨ᱾ ᱱᱚᱣᱟ ᱫᱚ ᱟᱹᱰᱤ ᱢᱟᱨᱟᱝ ᱠᱟᱹᱢᱤ ᱠᱟᱱ ᱜᱮᱭᱟ᱾ ᱠᱟᱨᱚᱱ ᱛᱮᱦᱮᱧ ᱱᱩᱭ ᱫᱷᱚᱨᱚᱢᱮ ᱵᱟᱧᱪᱟᱣ ᱠᱮᱫᱟ, ᱱᱩᱭᱟᱜ ᱚᱵᱚᱫᱟᱱ ᱫᱚ ᱪᱷᱳᱴᱟ ᱢᱳᱴᱟ ᱠᱟᱹᱢᱤ ᱫᱚ ᱵᱟᱝ ᱠᱟᱱᱟ, ᱱᱩᱭ ᱵᱤᱨᱳᱫᱷ ᱠᱮᱫᱟ᱾ ᱟᱨ ᱡᱮᱦᱮᱛᱩ ᱥᱮᱸᱜᱮᱞᱟᱜ ᱵᱤᱪᱟᱹᱨ ᱛᱮ ᱥᱮ ᱟᱭᱰᱤᱭᱳᱞᱚᱡᱤ ᱛᱮ ᱱᱤᱭᱟᱹ ᱠᱟᱹᱢᱤ ᱠᱮᱫᱟ, ᱚᱱᱟ ᱛᱟᱢᱟᱢ ᱦᱚᱲ ᱴᱷᱮᱱ ᱱᱚᱣᱟ ᱢᱮᱥᱮᱡᱽ ᱮᱢ ᱫᱚᱨᱠᱟᱨ ᱡᱮ ᱥᱮᱸᱜᱮᱞ ᱨᱮᱯᱮ ᱡᱚᱲᱟᱣ ᱞᱮᱱᱠᱷᱟᱱ ᱛᱟᱦᱚᱞᱮ ᱠᱤᱱᱛᱩ ᱟᱯᱮ ᱯᱮ ᱨᱚᱲ ᱫᱟᱲᱮᱭᱟᱜᱼᱟ᱾ ᱨᱚᱲ ᱨᱮᱱᱟᱜ ᱫᱟᱲᱮ ᱚᱴᱳᱢᱮᱴᱤᱠᱞᱤ ᱦᱤᱡᱩᱜᱼᱟ᱾ ᱵᱟᱹᱠᱤ ᱜᱚᱱᱚ ᱥᱚᱝᱜᱚᱴᱷᱚᱱ ᱨᱮᱫᱚ ᱱᱚᱝᱠᱟ ᱫᱚ ᱵᱟᱹᱱᱩᱜᱼᱟ᱾ ᱩᱱᱠᱩᱣᱟᱜ ᱫᱚ ᱨᱚᱲ ᱨᱮᱱᱟᱜ, ᱥᱟᱪᱪᱟᱭ ᱨᱚᱲ ᱨᱮᱱᱟᱜ ᱠᱷᱚᱢᱚᱛᱟ ᱜᱮ ᱵᱟᱹᱱᱩᱜᱼᱟ᱾ ᱱᱚᱜᱼᱚᱭ ᱡᱮ ᱛᱮᱦᱮᱧ ᱡᱟᱦᱟᱸᱭ ᱠᱚᱠᱚ ᱥᱟᱹᱨᱤ ᱫᱷᱚᱨᱚᱢ ᱤᱫᱤ ᱠᱟᱛᱮ ᱫᱚᱢᱮ ᱠᱚ ᱵᱮᱝᱜᱚᱞ ᱨᱮᱠᱚ ᱫᱚᱱ ᱵᱟᱲᱟᱭᱮᱫ ᱛᱟᱦᱮᱸᱫ, ᱯᱨᱟᱭ ᱢᱤᱫ ᱥᱮᱨᱢᱟ ᱦᱩᱭᱩᱜ ᱠᱟᱱᱟ ᱩᱱᱠᱩᱣᱟᱜ ᱮᱠᱴᱤᱵᱷᱤᱴᱤ ᱥᱟᱹᱨᱤ ᱫᱷᱚᱨᱚᱢ ᱤᱫᱤ ᱠᱟᱛᱮ ᱟᱫᱚ ᱵᱟᱹᱱᱩᱜᱼᱟ, ᱱᱤᱞ ᱪᱟᱵᱟᱭᱮᱱᱟ ᱠᱚ᱾ ᱢᱮᱱᱠᱷᱟᱱ ᱟᱵᱚᱣᱟᱜ ᱥᱚᱝᱜᱚᱴᱷᱚᱱ, ᱟᱵᱚᱣᱟᱜ ᱠᱟᱹᱢᱤ ᱠᱤᱱᱛᱩ ᱞᱟᱜᱟᱛᱟᱨ ᱜᱮ ᱪᱟᱞᱟᱣ ᱤᱫᱤᱜ ᱠᱟᱱᱟ᱾ ᱟᱵᱚ ᱫᱚ ᱵᱟᱵᱚ ᱛᱷᱤᱨ ᱟᱠᱟᱱᱟ᱾ ᱥᱟᱹᱨᱤ ᱠᱟᱛᱷᱟ ᱨᱚᱲ ᱛᱮᱫᱚ ᱟᱵᱚᱣᱟᱜ ᱵᱚᱛᱚᱨ ᱦᱚᱸ ᱵᱟᱹᱱᱩᱜᱼᱟ᱾ ᱡᱟᱦᱟᱸ ᱛᱤᱱᱟᱹᱜ ᱥᱮᱸᱜᱮᱞ ᱞᱤᱰᱟᱨ ᱢᱮᱱᱟᱜ ᱵᱚᱱᱟ, ᱥᱟᱪᱪᱟᱭ ᱠᱟᱹᱢᱤ ᱨᱮᱜᱮ ᱢᱮᱱᱟᱜ ᱵᱚᱱᱟ᱾ ᱟᱨ ᱵᱟᱹᱠᱤ ᱥᱚᱝᱜᱚᱴᱷᱚᱱ ᱫᱚ ᱥᱟᱹᱨᱤ ᱜᱮ ᱮᱲᱮᱭᱟᱜ ᱥᱚᱝᱜᱚᱴᱷᱚᱱ ᱠᱟᱱᱟ᱾ ᱚᱱᱟ ᱥᱚᱝᱜᱚᱴᱷᱚᱱ ᱨᱮᱱᱟᱜ ᱠᱳᱱᱳ ᱞᱟᱵᱷ ᱜᱮ ᱵᱟᱭ ᱧᱟᱢ ᱮᱫᱟᱭ ᱥᱚᱢᱟᱡᱽ᱾ ᱫᱮᱱ ᱟᱥᱮᱠᱟ ᱵᱚᱭᱮᱥ ᱛᱤᱱᱟᱹᱜ ᱦᱩᱭ, ᱜᱩᱨᱩ ᱜᱚᱢᱠᱮ ᱟᱥᱮᱠᱟᱭ ᱵᱮᱱᱟᱣ ᱞᱮᱫᱟ, ᱯᱨᱟᱭ 100 ᱵᱚᱪᱷᱚᱨ᱾ ᱛᱟᱦᱞᱮ ᱩᱱᱠᱩ ᱚᱱᱟ ᱥᱚᱝᱜᱚᱴᱷᱚᱱ ᱛᱟᱞᱟᱛᱮ ᱦᱚᱲ ᱠᱚ ᱡᱩᱢᱤᱫ ᱫᱟᱲᱮᱭᱟᱜᱼᱟ᱾ ᱛᱟᱦᱞᱮ ᱚᱱᱠᱟᱱᱟᱜ ᱟᱭᱰᱤᱭᱳᱞᱚᱡᱤ ᱥᱮ ᱚᱱᱠᱟᱱᱟᱜ ᱯᱷᱤᱪᱟᱨ ᱜᱮ ᱚᱱᱟ ᱥᱚᱝᱜᱚᱴᱷᱚᱱ ᱨᱮ ᱵᱟᱹᱱᱩᱜᱼᱟ ᱟᱥᱮᱠᱟ, ᱡᱟᱦᱟᱸᱛᱮ ᱦᱚᱲ ᱠᱚ ᱡᱩᱢᱤᱫ ᱫᱟᱲᱮᱭᱟᱜᱼᱟ᱾ ᱩᱱᱤ ᱫᱚ ᱥᱚᱢᱟᱡᱽ ᱜᱮ ᱨᱟᱹᱯᱩᱫ ᱠᱟᱫᱟᱭ, ᱱᱚᱣᱟ ᱫᱚ ᱤᱧ ᱫᱚᱧ ᱫᱤᱥᱟᱹ ᱧᱟᱢ ᱮᱫᱟ᱾ ᱛᱟᱨ ᱠᱟᱨᱚᱱ ᱵᱮᱝᱜᱚᱞ ᱟᱥᱮᱠᱟᱭ ᱞᱟᱹᱭᱫᱟ ᱥᱟᱹᱨᱤ, ᱩᱲᱤᱥᱥᱟ ᱟᱥᱮᱠᱟᱭ ᱞᱟᱹᱭᱫᱟ ᱥᱟᱨᱱᱟ᱾ ᱩᱱᱤ ᱫᱚ ᱥᱚᱢᱟᱡᱽ ᱡᱩᱲᱟᱹᱣ ᱫᱚ ᱵᱟᱝᱟ, ᱩᱱᱤ ᱫᱚ ᱥᱚᱢᱟᱡᱽ ᱨᱟᱹᱯᱩᱫ ᱞᱟᱹᱜᱤᱫ ᱮ ᱵᱮᱱᱟᱣ᱾ ᱚᱱᱠᱟᱜᱮ ᱢᱟᱹᱡᱷᱤ ᱯᱟᱨᱜᱟᱱᱟ ᱢᱚᱦᱚᱞ ᱦᱚᱸ ᱡᱩᱫᱤ ᱵᱚᱱ ᱧᱮᱞᱟ, ᱩᱱᱠᱩ ᱦᱚᱸ ᱮᱠ ᱜᱮ᱾ ᱵᱮᱝᱜᱚᱞ ᱨᱮᱱ ᱢᱟᱹᱡᱷᱤ ᱯᱟᱨᱜᱟᱱᱟ ᱢᱚᱦᱚᱞ ᱫᱚ ᱥᱟᱹᱨᱤ ᱠᱚ ᱞᱟᱹᱭᱫᱟ, ᱟᱨ ᱡᱷᱟᱲᱠᱷᱚᱸᱰ ᱨᱮᱱ ᱢᱟᱹᱡᱷᱤ ᱯᱟᱨᱜᱟᱱᱟ ᱢᱚᱦᱚᱞ ᱫᱚ ᱥᱟᱨᱱᱟ ᱠᱚ ᱞᱟᱹᱭᱫᱟ᱾ ᱛᱟᱦᱞᱮ ᱱᱩᱠᱩ ᱢᱟ ᱥᱚᱢᱟᱡᱽ ᱨᱟᱹᱯᱩᱫ ᱨᱮᱱ ᱥᱚᱝᱜᱚᱴᱷᱚᱱ ᱠᱟᱱᱟ᱾ ᱟᱵᱚ ᱮᱠᱫᱚᱢ ᱠᱮᱴᱮᱡ ᱧᱚᱜ ᱵᱚᱱ ᱨᱚᱲᱟ ᱱᱤᱛ ᱫᱚ, ᱡᱮ ᱥᱮᱸᱜᱮᱞ ᱨᱮᱫᱚ ᱵᱤᱪᱟᱹᱨ ᱢᱤᱫᱴᱮᱱ ᱜᱮᱭᱟ, ᱢᱤᱫᱴᱮᱱ ᱜᱮ ᱱᱮᱛᱟ, ᱢᱤᱫᱴᱮᱱ ᱜᱮ ᱱᱤᱛᱤ, ᱢᱤᱫᱴᱮᱱ ᱜᱮ ᱨᱚᱱᱚᱱᱤᱛᱤ ᱛᱟᱞᱮ᱾ ᱢᱮᱱᱠᱷᱟᱱ ᱟᱯᱮ ᱞᱮᱠᱟ ᱵᱷᱮᱜᱟᱨ ᱱᱤᱛᱤ ᱨᱚᱱᱚᱱᱤᱛᱤ ᱫᱚ ᱵᱟᱹᱱᱩᱜᱼᱟ᱾ ᱱᱚᱛᱮ ᱯᱮ ᱞᱟᱹᱭᱟ ᱱᱚᱱ ᱯᱚᱞᱤᱴᱤᱠᱟᱞ ᱥᱚᱝᱜᱚᱴᱷᱚᱱ ᱛᱟᱞᱮ, ᱟᱨ ᱱᱚᱛᱮ ᱦᱟᱱᱮ ᱡᱚᱲ ᱵᱟᱦᱟ ᱪᱟᱢᱪᱟᱜᱤᱨᱤ ᱥᱮ ᱩᱯᱮᱞ ᱵᱟᱦᱟ ᱪᱟᱢᱪᱟᱜᱤᱨᱤ ᱥᱮ JMM ᱟᱜ ᱪᱟᱢᱪᱟᱜᱤᱨᱤ ᱨᱮᱯᱮ ᱛᱟᱦᱮᱱᱟ, ᱟᱨ ᱱᱚᱛᱮ ᱯᱮ ᱨᱚᱲ ᱡᱮ ᱟᱞᱮ ᱢᱟ ᱱᱚᱱ ᱯᱚᱞᱤᱴᱤᱠᱟᱞ ᱥᱚᱝᱜᱚᱴᱷᱚᱱ ᱛᱟᱞᱮ᱾ ᱠᱟᱨᱚᱱ ᱱᱩᱠᱩ ᱫᱚ ᱦᱚᱲ ᱵᱮᱠᱛᱤ ᱥᱟᱨᱛᱷᱚ ᱞᱟᱹᱜᱤᱫ ᱠᱟᱹᱢᱤ ᱠᱟᱱᱟ ᱠᱚ ᱱᱚᱰᱮ᱾ ᱱᱩᱠᱩᱣᱟᱜ ᱫᱚ ᱥᱟᱹᱨᱤ ᱫᱷᱚᱨᱚᱢ ᱨᱮᱱ ᱦᱚᱲ ᱢᱤᱫᱴᱮᱱ ᱦᱚᱸ ᱵᱟᱠᱚ ᱫᱤᱥᱟᱹᱜ ᱠᱟᱱ ᱫᱚ᱾ ᱪᱮᱫᱟᱜ ᱨᱮᱞᱤ, ᱢᱤᱴᱤᱝ, ᱢᱤᱪᱷᱤᱞ, ᱥᱮᱢᱤᱱᱟᱨ ᱠᱚ ᱵᱟᱭ ᱦᱩᱭᱩᱜ ᱠᱟᱱᱟ? ᱢᱮᱱᱠᱷᱟᱱ ᱱᱩᱠᱩ ᱫᱚ ᱥᱩᱫᱷᱩ ᱢᱟᱛᱨᱚ ᱟᱵᱚ ᱡᱚᱠᱷᱚᱱ ᱜᱮᱵᱚ ᱠᱟᱹᱢᱤᱭᱟ, ᱟᱵᱚᱣᱟᱜ ᱠᱟᱹᱢᱤ ᱵᱮᱜᱷᱟᱛ ᱥᱨᱤᱥᱴᱤ ᱞᱟᱹᱜᱤᱫ ᱜᱮ ᱢᱮᱱᱟᱜ ᱠᱚᱣᱟ ᱱᱩᱠᱩ᱾ ᱡᱮ ᱟᱞᱚ ᱡᱤᱛᱠᱟᱹᱨᱚᱜ ᱢᱟ ᱥᱚᱢᱟᱡᱽ, ᱟᱞᱚᱭ ᱡᱤᱛᱠᱟᱹᱨᱚᱜ ᱢᱟ ᱥᱟᱨᱱᱟ ᱫᱷᱚᱨᱚᱢ, ᱟᱞᱚᱭ ᱥᱟᱱᱛᱟᱲ ᱟᱹᱫᱤᱵᱟᱹᱥᱤ ᱟᱞᱚ ᱠᱚ ᱞᱟᱦᱟᱜ ᱢᱟ, ᱱᱩᱠᱩ ᱚᱱᱟ ᱞᱟᱹᱜᱤᱫ ᱠᱚ ᱵᱟᱜᱷᱟᱛ ᱠᱚ ᱥᱨᱤᱥᱴᱤᱭᱮᱫᱟ ᱵᱟᱨ ᱵᱟᱨ᱾ ᱛᱟᱨ ᱢᱚᱫᱽᱫᱷᱮ ᱢᱩᱞ ᱦᱩᱭᱩᱜ ᱠᱟᱱᱟ ᱱᱩᱭ ᱟᱥᱮᱠᱟ᱾ ᱡᱟᱦᱟᱸ ᱛᱤᱱᱟᱹᱜ ᱵᱟᱭ ᱮᱜᱮᱨ, ᱩᱱᱤᱭᱟᱜ ᱞᱟᱡᱟᱣ ᱵᱟᱹᱱᱩᱜᱼᱟ᱾ ᱟᱭᱟᱜ ᱥᱚᱝᱜᱚᱴᱷᱚᱱ ᱵᱟᱭ ᱡᱩᱢᱤᱫ ᱫᱟᱲᱮᱭᱟᱫᱟᱭ, ᱢᱮᱱᱠᱷᱟᱱ ᱨᱟᱹᱯᱩᱫ ᱞᱟᱹᱜᱤᱫ ᱫᱚ ᱢᱟᱥᱴᱟᱨ ᱢᱟᱭᱤᱱᱰ ᱦᱚᱲ ᱠᱟᱱᱟ᱾ ᱟᱫᱚ ᱱᱚᱣᱟ ᱠᱚ ᱨᱚᱲ ᱨᱮᱱᱟᱜ ᱩᱫᱽᱫᱮᱥᱥᱚ ᱫᱚ ᱱᱚᱣᱟ ᱠᱟᱱᱟ ᱡᱮ ᱱᱚᱜᱼᱚᱭ ᱡᱮ ᱵᱷᱮᱜᱟᱨ ᱵᱷᱮᱜᱟᱨ ᱥᱚᱝᱜᱚᱴᱷᱚᱱ ᱡᱟᱦᱟᱸ ᱛᱤᱱᱟᱹᱜ ᱫᱚᱠᱟᱱ ᱠᱚ ᱪᱟᱞᱟᱣ ᱮᱫᱟ ᱥᱮ, ᱱᱩᱠᱩ ᱵᱟᱠᱚ ᱵᱩᱡᱷᱟᱹᱣ ᱮᱫᱟ ᱡᱮ ᱛᱮᱦᱮᱧ ᱱᱚᱜᱼᱚᱭ ᱡᱮ ᱟᱵᱚᱭᱤᱡ ᱢᱤᱫ ᱜᱚᱢᱠᱮ ᱟᱥᱟᱢ ᱠᱷᱚᱱ ᱡᱟᱦᱟᱸ ᱨᱤᱯᱳᱨᱴ ᱟᱠᱟᱨ ᱛᱮ ᱨᱚᱲ ᱨᱟᱠᱟᱵ ᱠᱮᱫᱟᱭ ᱡᱮ ᱵᱟᱝᱢᱟ ᱢᱳᱦᱚᱱ ᱵᱷᱟᱜᱚᱵᱚᱛ ᱚᱸᱰᱮ ᱦᱮᱡ ᱟᱠᱟᱱᱟᱭ, ᱟᱨᱮ ᱨᱚᱲ ᱮᱫᱟ, ᱱᱤᱛᱚᱜ ᱟᱹᱰᱤ ᱠᱮᱴᱮᱡ ᱧᱚᱜ ᱮ ᱨᱚᱲ ᱮᱫᱟ ᱡᱮ ᱵᱷᱟᱨᱚᱛ ᱫᱚ ᱦᱤᱱᱫᱩ ᱨᱟᱥᱴᱨᱚ ᱛᱮ ᱥᱛᱷᱟᱯᱤᱛ ᱦᱩᱭᱩᱜᱼᱟ᱾ ᱛᱟᱦᱚᱞᱮ ᱛᱮᱦᱮᱧ 15 ᱛᱷᱮᱠᱮ 20 ᱠᱳᱴᱤ ᱟᱹᱫᱤᱵᱟᱹᱥᱤ ᱫᱚ ᱚᱠᱟ ᱥᱮᱫ ᱠᱚ ᱪᱟᱞᱟᱜᱼᱟ? ᱪᱮᱫ ᱵᱚ ᱪᱤᱠᱟᱹᱭᱟ? ᱥᱚᱝᱵᱤᱫᱷᱟᱱ ᱡᱩᱫᱤ ᱵᱟᱭ ᱛᱟᱦᱮᱱᱟ, ᱢᱤᱫᱴᱮᱱ ᱦᱤᱱᱫᱩ ᱨᱟᱥᱴᱨᱚ ᱜᱷᱳᱥᱚᱱᱟᱜ ᱠᱷᱟᱱ, ᱦᱤᱱᱫᱩ ᱨᱟᱥᱴᱨᱚ ᱵᱮᱱᱟᱜ ᱠᱷᱟᱱ ᱟᱵᱚᱣᱟᱜ ᱡᱟᱭᱜᱟ ᱫᱚ ᱚᱠᱟᱨᱮ? ᱛᱩᱲᱩᱠ ᱢᱟ ᱛᱩᱲᱩᱠ ᱫᱤᱥᱚᱢ ᱟᱭᱢᱟ ᱢᱮᱱᱟᱜᱼᱟ, ᱚᱱᱛᱮ ᱠᱚ ᱥᱮᱱ ᱫᱟᱲᱮᱭᱟᱜᱼᱟ᱾ ᱤᱥᱟᱹᱭ ᱦᱚᱸ ᱤᱥᱟᱹᱭ ᱡᱟᱦᱟᱸ ᱟᱹᱰᱤ ᱨᱚᱠᱚᱢ ᱫᱤᱥᱚᱢ ᱢᱮᱱᱟᱜᱼᱟ, ᱚᱸᱰᱮ ᱠᱚ ᱥᱮᱱ ᱫᱟᱲᱮᱭᱟᱜᱼᱟ᱾ ᱟᱵᱚ ᱫᱚ ᱚᱠᱟᱨᱮ ᱵᱚ ᱪᱟᱞᱟᱜᱼᱟ? ᱟᱵᱚᱣᱟᱜ ᱯᱚᱨᱤᱥᱛᱷᱤᱛᱤ ᱫᱚ ᱚᱠᱟ ᱞᱮᱠᱟ ᱦᱩᱭᱩᱜᱼᱟ, ᱱᱚᱣᱟ ᱩᱭᱦᱟᱹᱨ ᱢᱟᱵᱚᱱ᱾ ᱱᱩᱠᱩ ᱡᱟᱦᱟᱸᱭ ᱫᱚᱠᱟᱱ ᱠᱚ ᱪᱟᱞᱟᱣ ᱮᱫᱟ ᱥᱮ, ᱟᱹᱫᱤᱵᱟᱹᱥᱤᱭᱟᱜ ᱥᱚᱝᱜᱚᱴᱷᱚᱱ ᱧᱩᱛᱩᱢ ᱛᱮ, ᱩᱱᱠᱩ ᱫᱚᱠᱟᱱ ᱣᱟᱞᱟ ᱦᱚᱲ ᱴᱷᱮᱱ ᱯᱨᱚᱥᱱᱚ ᱨᱟᱠᱟᱵ ᱫᱚᱨᱠᱟᱨ ᱡᱮ ᱟᱞᱮ ᱡᱤᱣᱮᱫ ᱵᱚᱸᱜᱟ ᱢᱟ ᱵᱟᱧᱪᱟᱣ ᱨᱮᱱᱟᱜ ᱟᱹᱰᱤ ᱩᱛᱟᱹᱨ ᱰᱟᱦᱟᱨᱮ ᱩᱫᱩᱜ ᱟᱫ ᱯᱮᱭᱟ, ᱢᱤᱫᱴᱮᱱ ᱦᱚᱸ ᱵᱟᱯᱮ ᱥᱟᱵ ᱫᱟᱲᱮᱭᱟᱫᱟ᱾ ᱠᱷᱟᱹᱞᱤ ᱩᱱᱤᱭᱟᱜ, ᱠᱷᱟᱹᱞᱤ ᱢᱟᱱᱮ ᱯᱮ ᱵᱟᱹᱲᱤᱡ ᱨᱮᱱᱟᱜ ᱯᱮ ᱪᱮᱥᱴᱟ ᱟᱠᱟᱫᱟ, ᱢᱮᱱᱠᱷᱟᱱ ᱩᱱᱤ ᱫᱚ ᱠᱮᱴᱮᱡ ᱧᱚᱜ ᱜᱮ ᱢᱮᱱᱟᱭ ᱜᱮᱭᱟ ᱜᱚᱢᱠᱮ᱾ ᱚᱱᱟᱛᱮ ᱱᱤᱛ ᱦᱚᱸ ᱚᱱᱟ ᱥᱚᱝᱜᱚᱴᱷᱚᱱ ᱨᱮᱱᱟᱜ ᱠᱟᱹᱢᱤ ᱪᱟᱞᱟᱜ ᱠᱟᱱᱟ ᱮᱵᱚᱝ ᱠᱮᱴᱮᱡ ᱧᱚᱜ ᱜᱮ ᱪᱟᱞᱟᱜ ᱠᱟᱱᱟ᱾ ᱯᱷᱮᱨ ᱩᱠᱩᱨ ᱢᱟᱨᱟᱝ ᱵᱩᱨᱩ ᱟᱹᱠᱷᱨᱤᱧ ᱮᱱᱟᱭ, ᱩᱠᱩᱨ ᱛᱤᱱᱟᱹᱜ ᱯᱮ ᱟᱱᱫᱳᱞᱚᱱ ᱫᱟᱲᱮᱭᱟᱜᱼᱟ? ᱡᱷᱟᱲᱠᱷᱚᱸᱰ ᱨᱮᱱ ᱢᱟᱹᱡᱷᱤ ᱯᱟᱨᱜᱟᱱᱟ ᱢᱚᱦᱚᱞ ᱫᱚᱯᱮ ᱡᱟᱹᱯᱤᱫᱮᱫ ᱛᱟᱦᱮᱸᱫ, ᱱᱤᱛ ᱦᱚᱸᱯᱮ ᱡᱟᱹᱯᱤᱫᱮᱫ ᱜᱮᱭᱟ᱾ ᱵᱟᱯᱮ ᱵᱤᱨᱳᱫᱷ ᱫᱟᱲᱮᱭᱟᱫᱮᱭᱟ ᱛᱚ ᱢᱤᱫ ᱫᱤᱱ ᱦᱚᱸ᱾ ᱵᱟᱯᱮ ᱞᱟᱹᱭ ᱫᱟᱲᱮᱭᱟᱫᱟ ᱛᱚ ᱡᱮ ᱪᱮᱫᱟᱜ ᱟᱞᱮ ᱢᱟᱨᱟᱝ ᱵᱩᱨᱩᱢ ᱟᱹᱠᱷᱨᱤᱧ ᱠᱟᱫᱟ? ᱵᱮᱝᱜᱚᱞ ᱨᱮᱱ ᱟᱥᱮᱠᱟ ᱦᱚᱸ, ᱵᱮᱝᱜᱚᱞ ᱨᱮᱱ ᱢᱟᱹᱡᱷᱤ ᱯᱟᱨᱜᱟᱱᱟ ᱠᱚ ᱵᱟᱠᱚ ᱥᱩᱫᱷᱩ ᱥᱮᱸᱜᱮᱞ ᱜᱮ ᱵᱤᱨᱳᱫᱷ ᱠᱮᱫᱟ, ᱥᱮᱸᱜᱮᱞ ᱜᱮ ᱯᱨᱚᱛᱤᱵᱟᱫ ᱠᱮᱫᱟ᱾ ᱚᱱᱮ ᱠᱤᱪᱷᱩ ᱫᱤᱱ ᱠᱚ ᱡᱟᱣᱨᱟᱭᱮᱱᱟ, ᱞᱩᱜᱩ ᱵᱩᱨᱩ ᱜᱷᱟᱱᱴᱟ ᱵᱟᱲᱮ, ᱚᱸᱰᱮ ᱦᱚᱸ ᱩᱠᱩᱨ ᱢᱤᱫᱴᱮᱱ ᱠᱟᱛᱷᱟ ᱚᱸᱰᱮ ᱠᱷᱚᱱ ᱵᱟᱝ ᱨᱟᱠᱟᱵ ᱮᱱ ᱫᱚ, ᱡᱮ ᱯᱚᱨᱮᱥᱱᱟᱛᱷ ᱵᱟᱦᱟ ᱫᱚ ᱪᱮᱫᱟᱜ ᱢᱟᱨᱟᱝ ᱵᱩᱨᱩᱣᱟᱜ ᱵᱟᱦᱟ ᱫᱚ ᱟᱫ ᱮᱱᱟ, ᱪᱮᱫᱟᱜ ᱫᱚ ᱟᱹᱠᱷᱨᱤᱧ ᱮᱱᱟ? ᱵᱟᱝᱢᱟ ᱡᱟᱦᱟᱸᱭ ᱟᱹᱠᱷᱨᱤᱧ ᱠᱮᱫᱟ ᱩᱱᱤ ᱜᱮ ᱱᱮᱣᱛᱟ ᱯᱮᱲᱟ ᱞᱮᱠᱟᱛᱮ ᱯᱮ ᱟᱹᱜᱩ ᱠᱮᱫᱮᱭᱟ᱾ ᱛᱟᱦᱞᱮ ᱟᱵᱚ ᱟᱹᱫᱤᱵᱟᱹᱥᱤ ᱜᱮ ᱟᱹᱫᱤᱵᱟᱹᱥᱤ ᱜᱮ ᱜᱚᱡ ᱮᱫ ᱠᱚ ᱫᱚᱭ᱾ ᱛᱟᱦᱞᱮ ᱛᱮᱦᱮᱧ ᱟᱵᱚᱣᱟᱜ ᱯᱚᱨᱤᱥᱛᱷᱤᱛᱤ ᱪᱮᱫ ᱞᱮᱠᱟ ᱢᱮᱱᱟᱜᱼᱟ, ᱱᱚᱣᱟ ᱩᱭᱦᱟᱹᱨ ᱢᱟᱵᱚ᱾ ᱡᱟᱦᱟᱸ ᱛᱤᱱᱟᱹᱜ ᱚᱱᱟ ᱪᱟᱢᱪᱟᱜᱤᱨᱤ ᱯᱮ ᱠᱚᱨᱟᱣ ᱫᱟ ᱥᱮ ᱡᱟᱦᱟᱸ ᱨᱟᱡᱽᱱᱳᱭᱛᱤᱠ ᱫᱚᱞᱟᱜ ᱜᱮ, ᱟᱯᱮ ᱩᱭᱦᱟᱹᱨ ᱯᱮ ᱡᱮ ᱜᱟᱯᱟ ᱦᱤᱞᱳᱜ ᱟᱯᱮ ᱫᱚᱯᱮ ᱵᱚᱸᱜᱟ ᱛᱟᱞᱟᱜ ᱜᱮᱭᱟ, ᱢᱮᱱᱠᱷᱟᱱ ᱟᱯᱮ ᱨᱮᱱ ᱡᱮᱱᱟᱨᱮᱥᱚᱱ ᱫᱚ ᱱᱚᱰᱮ ᱪᱮᱫ ᱞᱮᱠᱟ ᱠᱚ ᱛᱟᱦᱮᱱᱟ, ᱵᱟᱧᱪᱟᱜ ᱟᱠᱚ? ᱡᱚᱛᱚ ᱜᱮᱛᱚ ᱦᱤᱱᱫᱩ ᱠᱚᱨᱚᱱ ᱥᱮᱫ ᱠᱚ ᱪᱟᱞᱟᱜ, ᱡᱚᱛᱚ ᱜᱮᱛᱚ ᱠᱚ ᱦᱤᱱᱫᱩ᱾ ᱛᱟᱦᱞᱮ ᱟᱢ ᱟᱢᱟᱜ ᱥᱚᱝᱜᱚᱴᱷᱚᱱ ᱛᱟᱞᱟᱛᱮ ᱟᱥᱮᱠᱟ, ᱢᱟᱹᱡᱷᱤ ᱯᱟᱨᱜᱟᱱᱟ ᱢᱚᱦᱚᱞ, ᱨᱟᱭᱴᱟᱨ ᱮᱥᱳᱥᱤᱭᱮᱥᱚᱱ, ᱟᱨᱚ ᱡᱟᱦᱟᱸ ᱛᱤᱱᱟᱹᱜ ᱫᱚᱠᱟᱱ ᱯᱮ ᱪᱟᱞᱟᱣ ᱮᱫᱟ ᱱᱚᱝᱠᱟ, ᱟᱯᱮ ᱛᱮᱦᱮᱧ ᱪᱮᱫ ᱯᱮ ᱥᱚᱢᱟᱡᱽ ᱯᱮ ᱥᱟᱢᱟᱝ ᱟᱭ ᱠᱟᱱᱟ? ᱥᱚᱢᱟᱡᱽ ᱫᱚ ᱢᱩᱞᱩᱠ ᱰᱟᱦᱟᱨ ᱨᱮᱯᱮ ᱟᱹᱜᱩ ᱠᱮᱫᱟ ᱛᱚ? ᱛᱮᱦᱮᱧ ᱵᱟᱯᱮ ᱞᱟᱹᱭ ᱫᱟᱲᱮᱭᱟᱜ ᱠᱟᱱᱟ, ᱴᱷᱤᱠ ᱜᱮᱭᱟ, ᱥᱮᱸᱜᱮᱞ ᱟᱭᱟᱜ᱾ ᱥᱟᱱᱟᱢ ᱠᱚ ᱡᱚᱦᱟᱨ᱾ ᱱᱤᱛ ᱥᱚᱢᱚᱭ ᱪᱟᱵᱟᱭᱮᱱᱟ᱾ ᱤᱧ ᱥᱮᱫ ᱠᱷᱚᱱ ᱵᱟᱨᱭᱟ ᱯᱚᱭᱮᱱᱴ᱾ ᱱᱚᱜᱼᱚᱭ ᱡᱮ ᱴᱨᱮᱱᱤᱝ ᱯᱨᱳᱜᱨᱟᱢ ᱠᱚ ᱡᱳᱱ ᱣᱟᱭᱤᱡ ᱦᱩᱭᱩᱜ ᱠᱟᱱᱟ ᱟᱨ ᱥᱮᱸᱜᱮᱞ ᱫᱤᱥᱚᱢ ᱯᱟᱨᱜᱟᱱᱟ ᱚᱸᱰᱮ ᱥᱮᱴᱮᱨ ᱫᱟᱲᱮᱭᱟᱜ ᱠᱟᱱᱟᱭ, ᱚᱱᱟᱨᱮ ᱥᱟᱛᱴᱤ ᱯᱚᱭᱮᱱᱴ ᱢᱮᱱᱟᱜᱼᱟ᱾ ᱟᱫᱚ ᱟᱨ ᱢᱤᱫᱴᱟᱝ ᱯᱚᱭᱮᱱᱴ, ᱥᱚᱝᱜᱚᱴᱷᱚᱱ ᱵᱤᱥᱛᱟᱨ, ᱡᱩᱢ ᱨᱮ ᱥᱮᱞᱮᱫᱚᱜ, ᱡᱩᱢ ᱨᱮ ᱟᱨ ᱪᱟᱸᱫᱟ ᱮᱢᱚᱜ, ᱱᱚᱣᱟ ᱩᱥᱟᱹᱨᱟ ᱯᱮ᱾ ᱫᱚᱥᱟᱨ ᱠᱟᱛᱷᱟ, ᱱᱟᱨᱟᱭᱚᱱ ᱢᱩᱨᱢᱩ ᱡᱟᱦᱟᱸ ᱨᱤᱯᱳᱨᱴ ᱮ ᱮᱢ ᱠᱮᱜᱼᱟ, ᱚᱱᱟ ᱫᱚ ᱟᱹᱰᱤ ᱯᱚᱡᱤᱴᱤᱵᱷ ᱨᱤᱯᱳᱨᱴ ᱠᱟᱱᱟ, ᱥᱟᱦᱚᱥ ᱨᱮᱭᱟᱜ ᱨᱤᱯᱳᱨᱴ ᱠᱟᱱᱟ᱾ ᱟᱫᱚ ᱤᱧ ᱦᱚᱞᱟ ᱪᱮ ᱢᱟᱦᱫᱮᱨ ᱤᱧ ᱨᱚᱲ ᱞᱟᱜᱼᱟ ᱡᱮ ᱟᱵᱚ ᱡᱟᱦᱟᱸ ᱠᱚᱜᱮ ᱱᱚᱝᱠᱟᱱᱟᱜ ᱠᱟᱹᱢᱤ ᱠᱚ ᱠᱟᱹᱢᱤ ᱠᱟᱱᱟ, ᱵᱟᱠᱷᱟᱱ ᱠᱚ ᱠᱟᱹᱢᱤᱭᱮᱫᱟ, ᱚᱱᱟ ᱫᱚ ᱨᱮᱠᱚᱨᱰ ᱠᱟᱛᱮ ᱛᱟᱹᱨᱤᱠᱷ ᱦᱚᱸ ᱪᱮᱫ 150 ᱪᱮ 200 ᱜᱟᱱ ᱚᱱᱠᱟᱱᱟᱜ ᱢᱟᱢᱞᱟ ᱵᱚ ᱥᱚᱢᱟᱫᱷᱟᱱ ᱟᱠᱟᱫᱼᱟ᱾ ᱟᱨ ᱚᱱᱟ ᱥᱚᱢᱟᱫᱷᱟᱱ ᱨᱮ ᱛᱷᱟᱱᱟ ᱯᱩᱞᱤᱥ ᱠᱚ ᱜᱚᱲᱚ ᱞᱟᱜᱼᱟ ᱪᱮ ᱵᱟᱝᱜᱮ, ᱚᱱᱟ ᱦᱚᱸ ᱚᱠᱟ ᱛᱷᱟᱱᱟ, ᱚᱠᱚᱭ ᱠᱟᱱᱟ ᱛᱷᱟᱱᱟ ᱨᱮᱱ ᱚᱯᱷᱤᱥᱟᱨ, ᱟᱫᱚ ᱱᱚᱝᱠᱟᱱᱟᱜ ᱨᱤᱯᱳᱨᱴ ᱵᱚ ᱵᱮᱱᱟᱣ ᱞᱮᱠᱷᱟᱱ ᱥᱚᱨᱠᱟᱨ ᱥᱮᱫ ᱠᱷᱚᱱ ᱟᱵᱚ ᱠᱚ ᱥᱟᱨᱦᱟᱣ ᱵᱚᱣᱟ ᱟᱨ ᱟᱵᱚᱣᱟᱜ ᱠᱟᱹᱢᱤ ᱨᱮ ᱟᱨᱦᱚᱸ ᱠᱚ ᱜᱚᱲᱚᱣᱟ᱾ ᱛᱚ ᱱᱤᱭᱟᱹ ᱜᱮ ᱵᱟᱨᱭᱟ ᱠᱟᱛᱷᱟ᱾ ᱱᱚᱜᱼᱚᱭ ᱛᱚ ᱥᱟᱰᱮ ᱠᱟᱛᱮ 1 ᱢᱤᱱᱤᱴ ᱦᱩᱭᱱᱟ᱾ ᱥᱟᱱᱟᱢ ᱠᱚ ᱡᱚᱦᱟᱨ᱾